ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱫᱚ ᱦᱩᱭᱩᱜ ᱠᱟᱱᱟ, ᱠᱷᱚᱞᱟᱲ ᱫᱤᱥᱚᱢ ᱨᱮᱱ ᱥᱮᱨᱮᱧ ᱵᱟᱰᱚᱦᱤ ᱡᱚᱜᱮᱥ ᱴᱩᱰᱩ ᱥᱟᱶᱛᱮ ᱧᱟᱯᱟᱢ ᱞᱮᱱᱟᱭ ᱥᱟᱨ ᱥᱟᱹᱜᱩᱱ ᱴᱤᱵᱷᱤ᱾ ᱥᱟᱶᱛᱟ ᱜᱩᱨᱩ ᱥᱭᱟᱢ ᱥᱩᱱᱫᱚᱨ ᱦᱮᱢᱵᱨᱚᱢᱟᱜ ᱡᱟᱱᱟᱢ ᱢᱟᱦᱟ ᱫᱷᱩᱢᱫᱷᱟᱢ ᱥᱟᱞᱟᱜ ᱟᱨ ᱥᱟᱨᱦᱟᱣ ᱟᱠᱷᱲᱟ ᱛᱟᱞᱟᱛᱮ ᱢᱟᱱᱟᱣ ᱦᱩᱭᱮᱱᱟ᱾ ᱠᱷᱚᱞᱟᱲ ᱫᱤᱥᱚᱢ ᱨᱮ ᱯᱳᱭᱞᱳ ᱩᱛᱟᱹᱨ ᱨᱮᱱᱟᱜ ᱢᱤᱫᱴᱟᱝ ᱯᱨᱟᱛᱷᱚᱢᱤᱠ ᱵᱤᱫᱽᱫᱟᱞᱚᱭ ᱱᱟᱦᱟᱜ ᱡᱷᱟᱲᱜᱨᱟᱢ ᱡᱮᱞᱟ ᱨᱮᱱᱟᱜ ᱥᱟᱞᱵᱚᱱᱤ ᱨᱮ᱾ ᱢᱤᱫ ᱚᱠᱛᱚ ᱵᱟᱝ ᱦᱟᱹᱴᱤᱧ ᱢᱮᱫᱽᱱᱤᱯᱩᱨ ᱦᱚᱱᱚᱛ, ᱱᱟᱦᱟᱜ ᱫᱚ ᱡᱷᱟᱲᱜᱨᱟᱢ ᱦᱚᱱᱚᱛ, ᱱᱚᱭᱟᱜᱨᱟᱢ ᱵᱚᱱᱚᱛ, ᱥᱟᱱᱛᱟᱲ ᱛᱮᱫᱚ ᱟᱹᱜᱤᱞ ᱠᱷᱚᱞᱟᱲ ᱫᱤᱥᱚᱢ, ᱰᱟᱠ ᱚᱲᱟᱜ ᱫᱷᱩᱢᱥᱟᱹᱭ, ᱡᱟᱱᱟᱢ ᱟᱛᱳ ᱡᱟᱢᱵᱚᱱᱤ᱾ ᱚᱸᱰᱮ ᱜᱮᱛᱟᱭ ᱜᱤᱨᱟᱹᱵᱟᱹᱥᱤ ᱚᱲᱟᱜ ᱧᱩᱛᱩᱢᱟᱱ ᱥᱮᱨᱮᱧ ᱵᱟᱰᱚᱦᱤ ᱡᱚᱜᱮᱥ ᱴᱩᱰᱩ᱾ ᱯᱟᱹᱦᱤᱞ ᱛᱮᱫᱚ ᱥᱮᱨᱮᱧ ᱜᱮ ᱛᱟᱦᱮᱸ ᱠᱟᱱ ᱛᱟᱭᱟ ᱟᱹᱥᱩᱞᱚᱜ ᱡᱤᱭᱚᱱ ᱦᱚᱨᱟ᱾ ᱱᱟᱦᱟᱜ ᱫᱚᱭ ᱦᱩᱭ ᱟᱠᱟᱱᱟ ᱤᱛᱩᱱ ᱟᱥᱲᱟ ᱨᱤᱱᱤᱡ ᱢᱟᱪᱮᱫ ᱜᱚᱢᱠᱮ᱾ ᱱᱚᱛᱮ ᱢᱟᱪᱮᱫ ᱜᱚᱢᱠᱮ ᱟᱨ ᱥᱮᱨᱮᱧ ᱵᱟᱰᱚᱦᱤ ᱡᱚᱜᱮᱥ ᱴᱩᱰᱩ ᱪᱮᱫ ᱞᱮᱠᱟ ᱠᱟᱛᱮ ᱱᱟᱦᱟᱜ ᱦᱚᱸ ᱥᱮᱨᱮᱧ ᱮ ᱪᱚᱨᱪᱟᱭᱮᱫᱟ ᱚᱨᱠᱮᱥᱴᱨᱟ ᱥᱴᱮᱡᱽ ᱯᱨᱳᱜᱨᱟᱢ ᱛᱟᱞᱟᱛᱮ, ᱚᱱᱟ ᱵᱟᱵᱚᱫ ᱛᱮ ᱩᱱᱤ ᱥᱟᱞᱟᱜ ᱠᱩᱠᱞᱤ ᱨᱚᱯᱚᱲ ᱵᱚᱱ ᱟᱸᱡᱚᱢᱟ, ᱥᱟᱶᱛᱮ ᱟᱡᱟᱜ ᱢᱤᱫ ᱵᱟᱨ ᱥᱮᱨᱮᱧ ᱠᱚ᱾ ᱠᱩᱠᱞᱤ ᱨᱚᱯᱚᱲ ᱛᱟᱞᱟᱛᱮ ᱱᱚᱣᱟ ᱦᱚᱸᱭ ᱞᱟᱹᱭ ᱛᱚᱨᱟ ᱟᱠᱟᱫᱟ, ᱚᱨᱠᱮᱥᱴᱨᱟ ᱠᱟᱛᱮ ᱥᱮᱨᱮᱧ ᱵᱟᱰᱚᱦᱤ ᱠᱚᱫᱚ ᱢᱤᱫ ᱵᱟᱨ ᱴᱟᱠᱟ ᱠᱟᱹᱣᱰᱤ ᱠᱚ ᱟᱨᱡᱟᱣ ᱮᱫᱟ ᱟᱨ ᱟᱹᱥᱩᱞᱚᱜ ᱡᱤᱭᱚᱱ ᱦᱚᱨᱟ ᱨᱮ ᱜᱚᱲᱚ ᱠᱚ ᱧᱟᱢ ᱮᱫᱟ᱾ ᱫᱮᱞᱟ ᱵᱚᱱ ᱱᱤᱛᱚᱜ ᱚᱱᱟ ᱠᱩᱠᱞᱤ ᱨᱚᱯᱚᱲ ᱜᱮᱵᱚᱱ ᱟᱸᱡᱚᱢ ᱜᱚᱫ ᱞᱮᱜᱮ᱾ ᱡᱷᱟᱲᱜᱨᱟᱢ ᱡᱮᱞᱟ ᱱᱚᱭᱟᱜᱨᱟᱢ ᱨᱮᱱᱟᱜ ᱫᱷᱩᱢᱥᱟᱹᱭ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱟᱨ ᱱᱚᱣᱟ ᱟᱢ ᱴᱷᱮᱱ ᱵᱟᱲᱟᱭ ᱵᱩᱡᱷᱟᱹᱣ ᱠᱟᱱᱟ, ᱟᱢᱟᱜ ᱥᱮᱨᱮᱧ ᱛᱚ ᱱᱚᱣᱟ ᱤᱭᱩᱴᱩᱵᱽ ᱪᱮᱱᱮᱞ ᱠᱚᱨᱮ ᱦᱚᱸᱞᱮ ᱧᱮᱞ ᱠᱟᱫᱟ ᱥᱮᱞᱮ ᱟᱸᱡᱚᱢ ᱮᱫᱟᱞᱮ, ᱦᱮᱸ᱾ ᱟᱞᱮ ᱱᱤᱛᱚᱜ ᱵᱟᱲᱟᱭ ᱵᱩᱡᱷᱟᱹᱣ ᱞᱮᱭᱟ, ᱟᱢᱟᱜ ᱚᱲᱟᱜ ᱫᱚ ᱚᱠᱟᱨᱮ ᱠᱟᱱᱟ? ᱤᱧᱟᱹᱜ ᱚᱲᱟᱜ ᱫᱚ ᱮᱠᱪᱩᱭᱮᱞᱤ ᱳᱭᱮᱥᱴ ᱵᱮᱝᱜᱚᱞ ᱜᱮ ᱠᱟᱱᱟ᱾ ᱟᱫᱚ ᱟᱵᱚ ᱯᱚᱥᱪᱤᱢ ᱵᱮᱝᱜᱚᱞ ᱜᱮ᱾ ᱛᱚ ᱮᱠᱫᱚᱢ ᱵᱚᱰᱟᱨ ᱨᱮ ᱢᱮᱱᱟᱜ ᱞᱤᱧᱟ, ᱩᱲᱤᱥᱥᱟ ᱵᱚᱰᱟᱨ ᱩᱛᱟᱹᱨ ᱜᱮ ᱚᱲᱟᱜ ᱫᱚ᱾ ᱟᱹᱛᱩ ᱧᱩᱛᱩᱢ? ᱟᱹᱛᱩ ᱧᱩᱛᱩᱢ ᱫᱚ ᱡᱟᱢᱵᱚᱱᱤ, ᱫᱷᱩᱢᱥᱟᱹᱭ, ᱱᱚᱭᱟᱜᱨᱟᱢ, ᱡᱷᱟᱲᱜᱨᱟᱢ᱾ ᱱᱤᱛᱚᱜ ᱦᱟᱸᱜ ᱡᱷᱟᱲᱜᱨᱟᱢ ᱡᱮᱞᱟ ᱦᱩᱭ ᱠᱟᱱᱟ᱾ ᱱᱤᱛᱚᱜ ᱡᱷᱟᱲᱜᱨᱟᱢ ᱡᱮᱞᱟ ᱦᱩᱭ ᱠᱟᱱᱟ᱾ ᱟᱪᱪᱷᱟ, ᱱᱚᱜᱼᱚᱭ ᱮᱢ ᱥᱮᱨᱮᱧᱮᱫ ᱛᱟᱵᱚᱱ ᱫᱚ, ᱥᱮᱨᱮᱧ ᱵᱟᱵᱚᱫ ᱛᱮ ᱡᱟᱦᱟᱱᱟᱜ ᱥᱤᱨᱯᱟᱹ ᱠᱚᱢ ᱧᱟᱢ ᱵᱟᱲᱟ ᱟᱠᱟᱫ ᱡᱟᱦᱟᱸ ᱠᱚᱨᱮ ᱠᱷᱚᱱ? ᱟᱫᱚ ᱥᱤᱨᱯᱟᱹ ᱞᱮᱠᱟ ᱫᱚ ᱚᱱᱠᱟ ᱫᱚ ᱱᱟᱦᱟᱜ ᱵᱟᱝ ᱧᱟᱢ ᱦᱩᱭ ᱠᱟᱱᱟ᱾ ᱟᱞᱮ ᱢᱟ ᱱᱚᱝᱠᱟ ᱢᱟᱹᱱᱤ ᱤᱫᱤ ᱠᱟᱛᱮ ᱜᱚᱴᱟ ᱤᱫᱤ ᱞᱮᱭᱟ᱾ ᱚᱱᱠᱟ ᱤᱫᱤ ᱠᱟᱛᱮ ᱠᱚ ᱤᱫᱤ ᱞᱮᱭᱟ᱾ ᱟᱫᱚ ᱚᱱᱠᱟ ᱫᱚ ᱦᱟᱸᱜ ᱡᱟᱦᱟᱸ ᱥᱴᱮᱡᱽ ᱤᱭᱟᱹ ᱨᱮᱫᱚ ᱡᱟᱭᱦᱳᱠ ᱡᱟᱦᱟᱸ ᱞᱮᱠᱟ ᱥᱤᱨᱯᱟᱹ ᱧᱟᱢᱚᱜᱼᱟ, ᱟᱫᱚ ᱚᱱᱟ ᱦᱚᱸ ᱥᱤᱨᱯᱟᱹ ᱠᱟᱱ ᱜᱮᱭᱟ ᱚᱵᱚᱥᱥᱚ, ᱚᱱᱟ ᱫᱚ ᱠᱩᱥᱤᱵᱟᱹᱥᱤ ᱥᱤᱨᱯᱟᱹ ᱠᱟᱱ ᱜᱮᱭᱟ᱾ ᱚᱠᱟᱨᱮ 10 ᱴᱟᱠᱟ, 100 ᱴᱟᱠᱟ, ᱦᱮᱸ, 500 ᱴᱟᱠᱟ, ᱚᱱᱠᱟ ᱫᱚ ᱧᱟᱢ ᱦᱩᱭ ᱟᱠᱟᱱ ᱜᱮᱭᱟ᱾ ᱟᱪᱪᱷᱟ᱾ ᱦᱮᱸ, ᱛᱚ ᱡᱟᱦᱟᱸ ᱞᱮᱠᱟ, ᱚᱠᱟ ᱞᱮᱠᱟ ᱡᱟᱦᱟᱸ ᱞᱮᱠᱟ ᱯᱨᱟᱭᱤᱡᱽ ᱧᱟᱢᱚᱜ ᱨᱮᱭᱟᱜ ᱠᱟᱛᱷᱟ, ᱚᱱᱠᱟ ᱫᱚ ᱦᱟᱸᱜ ᱱᱤᱛ ᱫᱷᱟᱹᱵᱤᱡ ᱛᱮ ᱟᱨᱦᱚᱸ ᱟᱹᱣᱨᱤ ᱧᱟᱢᱚᱜ ᱜᱮᱭᱟ᱾ ᱟᱪᱪᱷᱟ, ᱱᱚᱣᱟ ᱨᱮᱰᱤᱭᱳ ᱟᱠᱷᱲᱟ, ᱥᱟᱱᱛᱟᱲᱤ ᱛᱮ ᱥᱮᱨᱮᱧ ᱟᱠᱷᱲᱟ ᱨᱮᱰᱤᱭᱳ ᱨᱮ ᱢᱮᱱᱟᱜᱼᱟ, ᱱᱚᱣᱟ ᱠᱚᱫᱚ ᱟᱯᱮ ᱯᱮ ᱟᱸᱡᱚᱢᱟ ᱥᱮ ᱵᱟᱝᱟ? ᱦᱮᱸ, ᱱᱚᱣᱟ ᱠᱚᱫᱚ ᱟᱞᱮ ᱟᱸᱡᱚᱢᱟᱞᱮ, ᱱᱚᱣᱟ ᱠᱚᱫᱚ ᱟᱵᱚ ᱥᱚᱢᱟᱡᱽ ᱨᱮᱭᱟᱜ ᱡᱤᱱᱤᱥ ᱠᱟᱱᱟ᱾ ᱟᱹᱰᱤ ᱪᱚᱨᱚᱠ ᱟᱸᱡᱚᱢᱚᱜᱼᱟ, ᱟᱹᱰᱤ ᱪᱚᱨᱚᱠ ᱞᱮ ᱟᱸᱡᱚᱢ ᱟᱠᱟᱫ ᱱᱤᱛ ᱫᱷᱟᱹᱵᱤᱡ ᱛᱮ᱾ ᱛᱚ ᱱᱤᱛ ᱫᱷᱟᱹᱵᱤᱡ ᱛᱮᱦᱚᱸ ᱟᱸᱡᱚᱢ ᱦᱩᱭᱩᱜ ᱠᱟᱱ ᱜᱮᱭᱟ᱾ ᱱᱚᱜᱼᱚᱭ ᱢᱤᱢᱤᱫ ᱛᱷᱚᱠ ᱨᱮᱱ ᱦᱚᱲ ᱠᱚ ᱞᱟᱹᱭᱫᱟ, ᱟᱯᱮ ᱡᱟᱦᱟᱸ ᱞᱮᱠᱟ ᱱᱟᱦᱟᱜ ᱯᱮ ᱯᱨᱳᱜᱨᱟᱢᱟ, ᱚᱨᱠᱮᱥᱴᱨᱟ ᱫᱚ ᱵᱟᱝᱢᱟ ᱥᱟᱶᱛᱟᱭ ᱵᱟᱹᱲᱤᱡ ᱮᱫᱟ, ᱟᱢ ᱪᱮᱫ ᱮᱢ ᱞᱟᱹᱭᱟ? ᱟᱫᱚ ᱱᱚᱣᱟ ᱫᱚ ᱦᱟᱸᱜ ᱟᱹᱰᱤ ᱡᱟᱭᱜᱟ ᱨᱮ ᱟᱹᱰᱤ ᱨᱚᱠᱚᱢ ᱦᱚᱲ ᱜᱮᱠᱚ ᱱᱚᱝᱠᱟ ᱠᱚ ᱠᱚᱢᱮᱱᱴ ᱟᱠᱟᱫ ᱵᱚᱱ ᱜᱮᱭᱟ᱾ ᱦᱮᱸ, ᱛᱚ ᱵᱷᱟᱹᱜᱤ ᱵᱷᱟᱹᱜᱤ ᱦᱚᱲ ᱠᱚ ᱠᱚᱢᱮᱱᱴ ᱟᱠᱟᱫ ᱵᱚᱱ ᱜᱮᱭᱟ᱾ ᱛᱚ ᱱᱚᱣᱟ ᱫᱚ ᱥᱚᱢᱟᱡᱽ ᱡᱮ, ᱟᱵᱚ ᱢᱟ ᱦᱟᱸᱜ ᱥᱚᱢᱟᱡᱽ ᱡᱮ ᱟᱬᱜᱚ ᱞᱟᱹᱜᱤᱫ ᱢᱟ ᱱᱚᱣᱟ ᱠᱟᱹᱢᱤ ᱨᱮᱢᱟ ᱵᱟᱵᱚ ᱟᱬᱜᱚ ᱟᱠᱟᱱᱟ᱾ ᱦᱮᱸ, ᱥᱚᱢᱟᱡᱽ ᱡᱮ ᱵᱟᱲᱦᱟᱣ ᱠᱷᱟᱹᱛᱤᱨ ᱜᱮᱵᱚ ᱟᱬᱜᱚ ᱟᱠᱟᱱᱟ᱾ ᱛᱟᱨᱯᱚᱨᱮ ᱢᱤᱫᱴᱟᱝ ᱜᱤᱫᱽᱨᱟᱹ ᱩᱱᱤ ᱱᱚᱣᱟ ᱨᱮ ᱮᱱᱜᱮᱡᱽ ᱟᱠᱟᱱ ᱢᱟᱱᱮ ᱢᱤᱫ ᱵᱟᱨ ᱯᱩᱭᱥᱟᱹ ᱦᱚᱸᱭ ᱧᱟᱢᱮᱜᱼᱟ᱾ ᱛᱟᱨᱯᱚᱨᱮ ᱟᱡᱟᱜ ᱥᱮᱨᱮᱧ ᱠᱟᱞᱪᱟᱨ ᱦᱚᱸ ᱵᱷᱟᱹᱜᱤ ᱪᱟᱞᱟᱣ ᱤᱫᱤᱜ ᱠᱟᱱ ᱛᱟᱭᱟ᱾ ᱟᱨ ᱡᱟᱦᱟᱸ ᱠᱚᱨᱮ ᱡᱟᱦᱟᱸ ᱠᱚ ᱠᱚᱢᱮᱱᱴᱮᱫ ᱵᱚᱱᱟ, ᱡᱮ ᱞᱟᱹᱭ ᱦᱚᱪᱚᱭᱮᱫᱼᱟ ᱠᱚ ᱡᱮ ᱱᱚᱣᱟ ᱠᱚ ᱡᱤᱱᱤᱥ ᱫᱚ ᱵᱷᱟᱹᱜᱤ ᱵᱟᱝ ᱠᱟᱱᱟ, ᱟᱫᱚ ᱚᱱᱟ ᱫᱚ ᱱᱟᱦᱟᱜ ᱟᱞᱮ ᱱᱚᱝᱠᱟ ᱞᱟᱹᱭ ᱦᱚᱪᱚᱭᱮᱫᱼᱟ, ᱮᱥᱳᱥᱤᱭᱮᱥᱚᱱ ᱯᱟᱦᱴᱟ ᱠᱷᱚᱱᱟᱜ ᱦᱚᱸ ᱠᱤ ᱱᱚᱣᱟ ᱤᱱᱰᱟᱥᱴᱨᱤ ᱯᱟᱦᱴᱟ ᱠᱷᱚᱱᱟᱜ ᱦᱚᱸ ᱞᱟᱹᱭ ᱦᱚᱪᱚ ᱦᱩᱭᱩᱜ ᱠᱟᱱᱟ᱾ ᱟᱫᱚ ᱱᱩᱠᱩ ᱱᱩᱱᱟᱹᱝ ᱜᱤᱫᱽᱨᱟᱹ ᱡᱟᱦᱟᱸᱭ ᱢᱮᱱᱟᱜ ᱠᱚᱣᱟ, ᱩᱱᱠᱩ ᱫᱚ ᱪᱮᱫ ᱠᱚ ᱪᱤᱠᱟᱹᱭ ᱛᱟᱵᱚᱱᱟ? ᱡᱟᱦᱟᱸᱭ ᱠᱚ ᱥᱤᱞᱯᱤ ᱞᱟᱭᱤᱱ ᱨᱮ ᱢᱮᱱᱟᱜ ᱠᱚᱣᱟ, ᱡᱟᱦᱟᱸᱭ ᱠᱚᱠᱚ ᱥᱮᱨᱮᱧᱮᱫ ᱛᱟᱵᱚᱱᱟ, ᱡᱟᱦᱟᱸᱭ ᱠᱚᱠᱚ ᱮᱠᱴᱚᱨᱮᱫᱼᱟ, ᱡᱟᱦᱟᱸᱭ ᱠᱚᱠᱚ ᱡᱟᱦᱟᱸ ᱞᱮᱠᱟ ᱜᱮ ᱱᱚᱣᱟ ᱠᱚᱲᱟᱠᱟᱨ ᱞᱟᱭᱤᱱ ᱨᱮ ᱢᱮᱱᱟᱜ ᱠᱚᱣᱟ, ᱩᱱᱠᱩ ᱠᱚ ᱛᱟᱦᱚᱞᱮ ᱪᱮᱫ ᱠᱚ ᱪᱤᱠᱟᱹᱭᱟ? ᱮᱢᱱᱤ ᱥᱚᱨᱠᱟᱨᱤ ᱥᱚᱝᱥᱛᱷᱟ ᱠᱷᱚᱱᱟᱜ ᱠᱳᱱᱳ ᱥᱟᱦᱟᱡᱽᱡᱚ ᱢᱟ ᱵᱟᱹᱱᱩᱜ ᱟᱹᱱᱤᱡ, ᱡᱮ ᱱᱩᱠᱩ ᱞᱟᱹᱜᱤᱫ ᱛᱮ ᱢᱤᱫ ᱵᱟᱨ ᱯᱩᱭᱥᱟᱹ ᱠᱚ ᱧᱟᱢᱟ, ᱚᱱᱠᱟ ᱢᱟ ᱵᱟᱹᱱᱩᱜ ᱟᱠᱟᱫ᱾ ᱛᱚ ᱱᱩᱠᱩ ᱡᱮ ᱥᱴᱮᱡᱽ ᱯᱨᱳᱜᱨᱟᱢ ᱠᱚᱦᱚᱸ ᱠᱚ ᱪᱟᱞᱟᱜ ᱠᱟᱱᱟ, ᱢᱤᱫ ᱵᱟᱨ ᱯᱩᱭᱥᱟᱹ ᱠᱚ ᱨᱳᱡᱽᱜᱟᱨᱮᱫᱼᱟ, ᱚᱱᱟ ᱛᱮ ᱨᱮᱦᱚᱸ ᱟᱠᱚ ᱡᱟᱵᱚᱛ ᱡᱤᱵᱚᱱ ᱦᱩᱭᱩᱜ ᱠᱟᱱ ᱛᱟᱠᱚᱣᱟ᱾ ᱜᱚᱢᱠᱮ, ᱟᱢ ᱟᱞᱮ ᱞᱮ ᱵᱟᱲᱟᱭ ᱠᱮᱫᱟ, ᱟᱢ ᱫᱚ ᱢᱟᱱᱮ ᱱᱚᱛᱮ ᱪᱮᱫ ᱞᱟᱹᱭᱟ, ᱢᱟᱱᱮ ᱫᱤᱱ ᱪᱟᱹᱞᱩᱜ ᱠᱟᱱ ᱛᱟᱠᱚᱣᱟ ᱟᱨ ᱪᱮᱫ᱾ ᱜᱚᱢᱠᱮ, ᱡᱟᱵᱚᱛ ᱡᱤᱵᱚᱱ ᱫᱚ ᱵᱷᱩᱞ ᱞᱤᱧ ᱞᱟᱹᱭ ᱠᱮᱜᱼᱟ, ᱚᱱᱟ ᱫᱤᱱ ᱪᱟᱞᱟᱜ ᱠᱟᱱ ᱛᱟᱠᱚᱣᱟ᱾ ᱜᱚᱢᱠᱮ, ᱟᱞᱮ ᱞᱮ ᱵᱟᱲᱟᱭ ᱠᱮᱫᱟ, ᱟᱢ ᱫᱚ ᱱᱚᱛᱮ ᱢᱤᱫᱴᱤᱡ ᱢᱟᱪᱮᱫ ᱜᱚᱢᱠᱮ ᱠᱟᱱᱟᱢ ᱟᱨ ᱥᱮᱨᱮᱧ ᱜᱟᱹᱠᱷᱩᱲᱤᱭᱟᱹ ᱦᱚᱸ ᱠᱟᱱᱟᱢ᱾ ᱟᱪᱪᱷᱟ, ᱟᱯᱮ ᱠᱤ ᱱᱚᱣᱟ ᱥᱮᱨᱮᱧ ᱫᱚᱞ ᱡᱟᱦᱟᱸ ᱱᱚᱝᱠᱟ ᱚᱨᱠᱮᱥᱴᱟᱨ ᱠᱚᱨᱮ ᱯᱮ ᱥᱮᱨᱮᱧᱟ, ᱟᱯᱮᱭᱟᱜ ᱠᱤ ᱡᱟᱦᱟᱱᱟᱜ ᱮᱥᱳᱥᱤᱭᱮᱥᱚᱱ ᱢᱮᱱᱟᱜᱼᱟ? ᱦᱮᱸ, ᱮᱥᱳᱥᱤᱭᱮᱥᱚᱱ ᱱᱤᱭᱟᱹ ᱫᱷᱟᱣ ᱛᱚᱞ ᱟᱠᱟᱱᱟ᱾ ᱥᱟᱱᱛᱟᱞᱤ ᱤᱱᱰᱟᱥᱴᱨᱤ ᱮᱥᱳᱥᱤᱭᱮᱥᱚᱱ᱾ ᱟᱪᱪᱷᱟ᱾ ᱚᱱᱟ ᱫᱚ ᱛᱚᱞ ᱟᱠᱟᱱᱟ, ᱛᱚ ᱱᱤᱛ ᱫᱷᱟᱹᱵᱤᱡ ᱫᱚ ᱟᱹᱣᱨᱤ ᱱᱟᱜ ᱪᱮᱫ ᱦᱚᱸ ᱟᱹᱣᱨᱤ ᱥᱩᱨᱟᱦᱟ ᱟᱹᱣᱨᱤ ᱞᱮ ᱧᱟᱢᱟ᱾ ᱟᱪᱪᱷᱟ, ᱱᱚᱣᱟ ᱞᱟᱹᱭ ᱛᱟᱵᱚᱱ ᱢᱮ, ᱟᱯᱮ ᱠᱤ ᱡᱟᱦᱟᱸ ᱥᱮᱨᱮᱧ ᱥᱴᱩᱰᱤᱭᱳ ᱠᱚᱦᱚᱸ ᱢᱮᱱᱟᱜ ᱛᱟᱯᱮᱭᱟ, ᱡᱟᱦᱟᱸ ᱨᱮ ᱥᱮᱨᱮᱧ ᱯᱮ ᱨᱮᱠᱚᱨᱰᱟ? ᱟᱫᱚ ᱢᱟᱲᱟᱝ ᱫᱚ ᱦᱟᱸᱜ ᱟᱫᱚ ᱟᱞᱮ ᱫᱚ ᱯᱳᱭᱞᱳ ᱫᱚ ᱠᱚᱴᱚᱠ ᱞᱮ ᱪᱟᱞᱟᱜ ᱛᱟᱦᱮᱸᱫ᱾ ᱠᱚᱴᱚᱠ ᱞᱮ ᱪᱟᱞᱟᱜ ᱛᱟᱦᱮᱸᱫ, ᱥᱟᱨᱛᱚᱜᱩᱲᱤᱭᱟᱹ ᱨᱮᱞᱮ ᱥᱮᱨᱮᱧ ᱛᱟᱦᱮᱸᱫ᱾ ᱛᱚ ᱚᱸᱰᱮ ᱠᱷᱚᱱᱟᱜ ᱢᱟ ᱱᱮᱛᱟᱨ ᱢᱟ ᱵᱟᱹᱭ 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 ᱛᱮ ᱵᱟᱹᱨᱤᱯᱟᱫᱟ ᱞᱮ ᱦᱮᱡ ᱮᱱᱟ᱾ ᱵᱟᱹᱨᱤᱯᱟᱫᱟ ᱦᱮᱡ ᱠᱷᱚᱱᱟᱜ ᱵᱟᱹᱨᱤᱯᱟᱫᱟ ᱨᱮ ᱥᱮᱨᱮᱧ ᱥᱮᱨᱮᱧ ᱛᱮ ᱡᱟᱭᱦᱳᱠ ᱱᱤᱛᱚᱜ ᱫᱚ ᱱᱟᱦᱟᱜ ᱟᱯᱟᱛᱚᱛᱚ ᱱᱤᱛᱚᱜ ᱫᱚ ᱱᱟᱦᱟᱜ ᱱᱚᱜᱼᱚᱭ ᱢᱤᱫ ᱥᱮᱨᱢᱟ ᱦᱩᱭᱮᱱ ᱛᱟᱞᱟᱝ ᱜᱮᱭᱟ, ᱯᱚᱞᱚᱢᱮᱱ ᱜᱮᱭᱟ᱾ ᱛᱚ ᱱᱤᱡᱮ ᱜᱮ ᱠᱚᱨᱟᱣ ᱦᱩᱭ ᱠᱟᱱᱟ ᱥᱴᱩᱰᱤᱭᱳ᱾ ᱱᱚᱣᱟ ᱡᱟᱦᱟᱸ ᱞᱮᱠᱟ ᱟᱢᱟᱜ ᱴᱷᱤᱠᱟᱹᱱᱟᱢ ᱞᱟᱹᱭ ᱠᱮᱫᱟ, ᱱᱚᱣᱟ ᱴᱷᱤᱠᱟᱹᱱᱟ ᱞᱮᱠᱟᱛᱮ ᱦᱟᱸᱜ ᱱᱚᱣᱟ ᱢᱟ ᱵᱟᱲᱟᱭᱚᱜ ᱠᱟᱱᱟ, ᱦᱮᱸ, ᱱᱤᱛᱚᱜ, ᱞᱟᱦᱟ ᱛᱮᱫᱚ ᱵᱟᱝ ᱦᱟᱹᱴᱤᱧ ᱢᱮᱫᱽᱱᱤᱯᱩᱨ ᱡᱮᱞᱟ, ᱱᱤᱛᱚᱜ ᱫᱚ ᱡᱷᱟᱲᱜᱨᱟᱢ ᱡᱮᱞᱟ ᱦᱩᱭ ᱠᱟᱱᱟ, ᱫᱷᱩᱢᱥᱟᱹᱭ, ᱡᱟᱢᱵᱚᱱᱤ, ᱦᱮᱸ, ᱱᱚᱣᱟ ᱢᱟ ᱮᱠᱫᱚᱢ ᱠᱷᱚᱞᱟᱲ ᱫᱤᱥᱚᱢ, ᱠᱚᱪᱟ ᱠᱷᱚᱞᱟᱲ ᱫᱤᱥᱚᱢ᱾ ᱱᱚᱜᱼᱚᱭ ᱡᱮ ᱠᱷᱚᱞᱟᱲ ᱫᱤᱥᱚᱢ ᱡᱟᱱᱟᱢ ᱟᱠᱟᱱᱟ ᱟᱨ ᱱᱚᱝᱠᱟᱢ ᱥᱮᱨᱮᱧ ᱮᱫᱟ, ᱟᱢ ᱪᱮᱫ ᱞᱮᱠᱟᱢ ᱟᱹᱭᱠᱟᱹᱣᱟ ᱠᱷᱚᱞᱟᱲ ᱫᱤᱥᱚᱢ ᱨᱮ ᱢᱤᱫ ᱦᱚᱲ ᱦᱩᱭ ᱠᱟᱛᱮ? ᱟᱫᱚ ᱟᱹᱰᱤ ᱨᱟᱹᱥᱠᱟᱹ ᱜᱤᱧ ᱟᱹᱭᱠᱟᱹᱣᱟ᱾ ᱟᱫᱚ ᱱᱟᱜ ᱟᱫᱚ ᱟᱯᱮ ᱛᱚ ᱡᱟᱦᱟᱸᱭ ᱠᱚ ᱥᱨᱳᱛᱟ ᱢᱮᱱᱟᱜ ᱠᱚ ᱛᱟᱵᱚᱱᱟ, ᱩᱱᱠᱩ ᱠᱚᱴᱷᱮᱱ ᱜᱮ ᱡᱟᱦᱟᱸ ᱞᱮᱠᱟ ᱱᱟᱜ ᱡᱟᱦᱟᱸ ᱞᱮᱠᱟ ᱥᱟᱯᱳᱨᱴ ᱧᱟᱢᱚᱜ ᱠᱟᱱ, ᱩᱱᱠᱩ ᱜᱮ ᱱᱟᱜ ᱠᱚ ᱞᱟᱹᱭ ᱛᱟᱵᱚᱱᱟ᱾ ᱛᱚ ᱟᱹᱞᱤᱧ ᱢᱟ ᱦᱟᱸᱜ ᱟᱹᱰᱤ ᱨᱟᱹᱥᱠᱟᱹ ᱜᱮ, ᱟᱹᱰᱤ ᱢᱚᱡᱽ ᱜᱮᱞᱤᱧ ᱵᱩᱡᱷᱟᱹᱣᱮᱫᱼᱟ᱾ ᱟᱪᱪᱷᱟ ᱜᱚᱢᱠᱮ, ᱱᱚᱜᱼᱚᱭ ᱱᱟᱦᱟᱜ ᱱᱤᱛᱚᱜ ᱫᱚ ᱦᱟᱞᱮ ᱜᱮ ᱵᱟᱦᱟ ᱠᱚᱵᱚᱱ ᱯᱟᱨᱚᱢ ᱟᱠᱟᱫᱼᱟ, ᱟᱨᱦᱚᱸ ᱱᱚᱜᱼᱚᱭ ᱵᱟᱹᱭᱥᱟᱹᱠᱷ ᱵᱚᱸᱜᱟ ᱥᱮᱴᱮᱨᱚᱜ ᱠᱟᱱᱟ, ᱢᱟᱜ ᱢᱚᱬᱮ, ᱦᱮᱸ᱾ ᱟᱫᱚ ᱚᱱᱟ ᱞᱟᱥᱟᱲᱦᱮᱫ ᱛᱮ ᱡᱩᱫᱤ ᱚᱱᱠᱟ ᱡᱩᱫᱤ ᱵᱟᱦᱟ ᱛᱮᱱᱟᱜ ᱢᱤᱫᱴᱮᱱ ᱠᱟᱹᱴᱤᱡ ᱥᱮᱨᱮᱧ ᱠᱟᱛᱮᱢ ᱟᱸᱡᱚᱢ ᱟᱵᱚᱱ ᱠᱷᱟᱱ ᱟᱹᱰᱤ ᱱᱟᱯᱟᱭ ᱠᱚᱜᱼᱟ᱾ ᱟᱫᱚ ᱵᱟᱦᱟ ᱫᱚ ᱱᱟᱦᱟᱜ ᱚᱱᱠᱟ ᱢᱟ ᱥᱮᱨᱮᱧ ᱢᱟ ᱢᱮᱱᱟᱜ ᱜᱮᱭᱟ, ᱵᱟᱝᱟ ᱢᱮᱱᱛᱮ ᱵᱟᱝᱟ᱾ ᱟᱫᱚ ᱱᱟᱦᱟᱜ ᱚᱱᱠᱟ ᱥᱟᱯᱲᱟᱣ ᱢᱟ ᱵᱟᱝ ᱛᱟᱦᱮᱸ ᱦᱩᱭ ᱞᱮᱱ ᱜᱮᱭᱟ᱾ ᱟᱫᱚ ᱛᱚᱵᱮ ᱨᱮᱦᱚᱸ ᱢᱤᱫᱴᱮᱱ ᱞᱤᱧ ᱥᱮᱨᱮᱧᱮᱜᱼᱟ, ᱡᱟᱦᱟᱸ ᱫᱚ ᱟᱵᱚ ᱤᱫᱤ ᱠᱟᱛᱮ, ᱢᱟᱱᱮ ᱟᱵᱚ ᱤᱫᱤ ᱠᱟᱛᱮ ᱵᱚᱸᱜᱟ ᱵᱚ ᱩᱰᱩᱠ ᱠᱚᱣᱟ᱾ ᱦᱮᱸ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱛᱟᱨᱟᱱᱟ, ᱟᱱᱟ ᱟᱱᱟᱱᱟ ᱡᱮ᱾ ᱛᱟᱦᱟᱨᱮ ᱛᱟᱱᱟᱱᱟ ᱛᱟᱨᱟᱱᱟ, ᱟᱱᱟ ᱟᱱᱟᱱᱟ ᱡᱮ᱾ ᱛᱚᱲᱮ ᱜᱚᱨᱚ ᱯᱩᱠᱷᱩᱨᱤ ᱛᱚᱣᱟ ᱵᱟᱦᱟ᱾ ᱛᱚᱲᱮ ᱜᱚᱨᱚ ᱯᱩᱠᱷᱩᱨᱤ ᱛᱚᱣᱟ ᱵᱟᱦᱟ᱾ ᱟᱫᱚ ᱱᱚᱝᱠᱟ ᱜᱮ ᱱᱟᱦᱟᱜ ᱟᱸᱡᱚᱢ ᱵᱟᱲᱟ ᱠᱟᱛᱮ ᱜᱮ ᱡᱟᱭᱦᱳᱠ, ᱪᱮᱢᱮᱫ ᱦᱩᱭ ᱠᱟᱱᱟ᱾ ᱛᱚ ᱱᱚᱣᱟ ᱠᱚᱨᱮᱱᱟᱜ ᱦᱚᱭᱛᱳ ᱵᱷᱩᱞ ᱛᱨᱩᱴᱤ ᱛᱟᱦᱮᱱ ᱠᱷᱟᱱ ᱡᱚᱛᱚ ᱦᱚᱲ ᱜᱮ ᱱᱟᱦᱟᱜ ᱵᱚᱱ ᱧᱮᱞ ᱥᱚᱡᱷᱮᱭᱟ᱾ ᱱᱤᱝᱠᱟᱹ ᱜᱮ ᱱᱟᱦᱟᱜ ᱡᱟᱭᱦᱳᱠ ᱢᱚᱴᱟᱢᱩᱴᱤ ᱞᱤᱧ ᱟᱸᱡᱚᱢ ᱥᱟᱡᱟ ᱵᱟᱲᱟ᱾ ᱟᱪᱪᱷᱟ, ᱡᱟᱦᱟᱸ ᱡᱟᱦᱟᱸ ᱠᱚᱨᱮ ᱟᱞᱮ ᱢᱮᱱᱟᱜ ᱞᱮᱭᱟ, ᱟᱞᱮ ᱥᱟᱞᱟᱜ ᱠᱚ ᱡᱳᱜᱟᱡᱳᱜᱽ ᱞᱮᱠᱷᱟᱱ ᱦᱚᱸ ᱡᱟᱭᱦᱳᱠ ᱩᱱᱠᱩ ᱠᱤᱪᱷᱩ ᱨᱮᱦᱚᱸ ᱦᱤᱱᱴᱥ ᱞᱮ ᱮᱢ ᱫᱟᱲᱮᱭᱟᱠᱚᱣᱟ᱾ ᱦᱮᱸ᱾ ᱟᱪᱪᱷᱟ, ᱦᱟᱯᱮᱱ ᱫᱤᱱ ᱜᱮ ᱟᱯᱮ ᱱᱚᱝᱠᱟ ᱪᱤᱱᱛᱟᱹ ᱵᱷᱟᱵᱽᱱᱟ ᱢᱮᱱᱟᱜᱼᱟ ᱡᱮ ᱥᱮᱨᱮᱧ ᱪᱮᱫ ᱞᱟᱹᱜᱤᱫ ᱱᱚᱝᱠᱟ ᱥᱮᱪᱮᱫ ᱟᱥᱲᱟ ᱥᱮ ᱥᱠᱩᱞ ᱠᱚ ᱥᱮ ᱤᱛᱩᱱ ᱟᱥᱲᱟ ᱠᱚ ᱛᱮᱭᱟᱨ ᱨᱮᱱᱟᱜ? ᱦᱚᱸ, ᱠᱤᱪᱷᱩ ᱠᱤᱪᱷᱩ ᱡᱟᱭᱜᱟ ᱨᱮᱫᱚ ᱢᱮᱱᱟᱜᱼᱟ, ᱠᱤᱪᱷᱩ ᱠᱤᱪᱷᱩ ᱡᱟᱭᱜᱟ ᱨᱮᱫᱚ ᱠᱚ ᱛᱮᱭᱟᱨ ᱦᱩᱭ ᱜᱚᱫ ᱟᱠᱟᱫ ᱜᱮᱭᱟ᱾ ᱦᱮᱸ᱾ ᱟᱫᱚ ᱚᱱᱟ ᱠᱚᱨᱮ ᱡᱟᱭᱜᱟ ᱠᱚᱨᱮ ᱦᱚᱸ ᱜᱤᱫᱽᱨᱟᱹ ᱥᱮᱬᱟ ᱠᱟᱛᱮ ᱡᱟᱭ ᱠᱚ ᱱᱚᱜᱼᱚᱭ ᱠᱚ ᱮᱴᱟᱜ ᱠᱚᱨᱮ ᱠᱚ ᱯᱨᱳᱜᱨᱟᱢᱮᱫ ᱜᱮᱭᱟ ᱠᱚ᱾ ᱟᱪᱪᱷᱟ ᱜᱚᱢᱠᱮ, ᱢᱩᱪᱟᱹᱫ ᱢᱩᱪᱟᱹᱫ ᱛᱟᱠ ᱨᱮ ᱟᱨ ᱢᱤᱫᱴᱟᱝ ᱥᱮᱨᱮᱧ ᱠᱟᱛᱮ ᱟᱸᱡᱚᱢ ᱢᱟ, ᱟᱢᱟᱜ ᱡᱟᱦᱟᱸᱴᱟᱜ ᱡᱚᱛᱚ ᱠᱷᱚᱱ ᱵᱷᱟᱹᱜᱤ ᱥᱮᱨᱮᱧ, ᱚᱱᱟ ᱠᱟᱹᱴᱤᱡ ᱥᱮᱨᱮᱧ ᱟᱸᱡᱚᱢ ᱢᱮ᱾ ᱟᱫᱚ ᱥᱮᱨᱮᱧ ᱫᱚ ᱱᱟᱦᱟᱜ ᱱᱚᱝᱠᱟᱜ ᱠᱟᱱᱟ, ᱱᱤᱛᱚᱜ ᱡᱟᱦᱟᱸ ᱥᱳᱥᱟᱞ ᱢᱤᱰᱤᱭᱟ ᱨᱮ ᱡᱟᱦᱟᱸ ᱩᱰᱩᱠ ᱟᱠᱟᱱᱟ, ᱤᱭᱩᱴᱩᱵᱽ ᱪᱮᱱᱮᱞ ᱨᱮ᱾ ᱟᱪᱪᱷᱟ᱾ ᱟᱫᱚ ᱟᱹᱞᱤᱧ ᱫᱚ ᱦᱟᱸᱜ ᱪᱤᱠᱟᱹᱜ ᱠᱟᱱᱟ, ᱱᱚᱣᱟ ᱥᱚᱢᱟᱡᱽ ᱤᱫᱤ ᱠᱟᱛᱮ ᱫᱚ, ᱥᱚᱢᱟᱡᱽ ᱤᱫᱤ ᱠᱟᱛᱮ ᱡᱮᱦᱮᱛᱩ ᱞᱟᱝ ᱜᱟᱞᱢᱟᱨᱟᱣᱮᱫᱼᱟ, ᱟᱫᱚ ᱥᱚᱢᱟᱡᱽ ᱤᱫᱤ ᱠᱟᱛᱮ ᱜᱮ ᱠᱟᱹᱴᱤᱡ ᱜᱮ ᱥᱮᱨᱮᱧ ᱞᱮᱠᱷᱟᱱ ᱵᱷᱟᱹᱜᱤ ᱠᱚᱜᱼᱟ᱾ ᱟᱫᱚ ᱚᱱᱠᱟᱱ ᱥᱮᱨᱮᱧ ᱠᱚᱢᱟ ᱢᱮᱱᱟᱜ ᱜᱮᱭᱟ, ᱟᱪᱪᱷᱟ᱾ ᱡᱟᱦᱟᱸ ᱨᱮ ᱱᱚᱜᱼᱚᱭ ᱡᱮ ᱥᱴᱮᱡᱽ ᱵᱚ ᱯᱨᱳᱜᱨᱟᱢᱮᱫ ᱜᱮᱭᱟ, ᱡᱟᱦᱟᱸ ᱨᱮᱫᱚ ᱱᱩᱠᱩ ᱟᱞᱵᱟᱢ ᱵᱚ ᱠᱚᱨᱟᱣᱮᱫᱼᱟ, ᱠᱮᱥᱮᱴ ᱵᱚ ᱠᱚᱨᱟᱣᱮᱫᱼᱟ, ᱚᱱᱟ ᱠᱚᱨᱮᱱᱟᱜ ᱠᱚᱨᱟᱣ ᱫᱚ ᱢᱮᱱᱟᱜ ᱜᱮᱭᱟ, ᱵᱟᱝᱟ ᱢᱮᱱᱛᱮ ᱵᱟᱝᱟ᱾ ᱛᱚ ᱚᱱᱟ ᱠᱚᱨᱮ ᱫᱚ ᱟᱹᱞᱤᱧ, ᱟᱪᱪᱷᱟ ᱞᱤᱧ ᱥᱮᱨᱮᱧᱮᱫᱼᱟ, ᱴᱷᱤᱠ ᱜᱮᱭᱟ᱾ ᱟᱫᱚ ᱥᱚᱢᱟᱡᱽ ᱥᱮᱨᱮᱧ ᱠᱷᱟᱱ ᱫᱚ ᱠᱟᱹᱴᱤᱡ ᱟᱹᱞᱤᱧ ᱵᱷᱟᱹᱜᱤ ᱧᱚᱜ ᱞᱤᱧ ᱵᱩᱡᱷᱟᱹᱣᱟ᱾ ᱟᱪᱪᱷᱟ᱾ ᱟᱢ ᱟᱨ ᱤᱧ ᱮᱠᱞᱟ ᱨᱮ, ᱜᱷᱮᱨᱟ ᱠᱚᱴᱟ ᱚᱲᱟᱜ ᱨᱮ᱾ ᱟᱢ ᱟᱨ ᱤᱧ ᱮᱠᱞᱟ ᱨᱮ, ᱜᱷᱮᱨᱟ ᱠᱚᱴᱟ ᱚᱲᱟᱜ ᱨᱮ, ᱵᱚᱛᱚᱨ ᱵᱟᱹᱱᱩᱜ, ᱠᱟᱛᱚᱨ ᱵᱟᱹᱱᱩᱜ ᱱᱚᱣᱟ ᱡᱤᱣᱤ ᱨᱮ᱾ ᱜᱟᱲᱟᱢ ᱞᱟᱵ ᱞᱟᱵ ᱞᱟᱵ, ᱜᱟᱲᱟᱢ ᱞᱟᱵ ᱞᱟᱵ ᱞᱟᱵ, ᱜᱟᱲᱟᱢ ᱞᱟᱵ ᱞᱟᱵ᱾ ᱟᱢ ᱟᱨ ᱤᱧ ᱮᱠᱞᱟ ᱨᱮ, ᱜᱷᱮᱨᱟ ᱠᱚᱴᱟ ᱚᱲᱟᱜ ᱨᱮ᱾ ᱟᱢ ᱟᱨ ᱤᱧ ᱮᱠᱞᱟ ᱨᱮ, ᱜᱷᱮᱨᱟ ᱠᱚᱴᱟ ᱚᱲᱟᱜ ᱨᱮ, ᱵᱚᱛᱚᱨ ᱵᱟᱹᱱᱩᱜ, ᱠᱟᱛᱚᱨ ᱵᱟᱹᱱᱩᱜ ᱱᱚᱣᱟ ᱡᱤᱣᱤ ᱨᱮ᱾ ᱜᱟᱲ ᱢᱟᱞᱟ ᱵᱟᱞᱟ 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 ᱵᱟᱞᱟ, ᱜᱟᱲ ᱢᱟᱞᱟ ᱵᱟᱞᱟ᱾ ᱟᱪᱪᱷᱟ, ᱟᱯᱮ ᱡᱮ ᱱᱚᱜᱼᱚᱭ ᱡᱮ ᱯᱮ ᱥᱮᱨᱮᱧᱮᱫ, ᱱᱚᱣᱟ ᱥᱮᱨᱮᱧ ᱠᱚᱫᱚ ᱚᱠᱚᱭ ᱚᱞ ᱟᱯᱮ ᱠᱟᱱᱟ, ᱚᱠᱚᱭ ᱨᱟᱦᱟᱭᱮᱫᱟᱭ? ᱟᱫᱚ ᱱᱚᱣᱟ ᱥᱮᱨᱮᱧ ᱫᱚ ᱦᱟᱸᱜ ᱚᱞ ᱟᱵᱚᱱ ᱠᱟᱱ ᱜᱮᱭᱟ ᱠᱚ, ᱡᱟᱦᱟᱸᱭ ᱠᱚᱠᱚ ᱚᱞᱮᱫ ᱛᱟᱵᱚᱱᱟ, ᱞᱤᱨᱤᱠᱥ ᱠᱚ ᱢᱮᱱᱟᱜ ᱠᱚᱣᱟ, ᱟᱹᱰᱤ ᱵᱷᱚᱨᱟ ᱢᱮᱱᱟᱜ ᱠᱚᱣᱟ᱾ ᱟᱪᱪᱷᱟ᱾ ᱟᱫᱚ ᱩᱱᱟᱹᱜ ᱦᱚᱲᱟᱜ ᱧᱩᱛᱩᱢ ᱢᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱦᱮᱸ᱾ ᱚᱱᱠᱟ ᱞᱮᱠᱟᱛᱮ ᱢᱮᱱᱟᱜ ᱠᱚᱣᱟ, ᱱᱚᱣᱟ ᱥᱮᱨᱮᱧ ᱫᱚ ᱯᱨᱚᱫᱷᱟᱱ ᱥᱚᱨᱮᱱ ᱵᱟᱹᱵᱩᱭ ᱚᱞ ᱟᱠᱟᱫᱼᱟ᱾ ᱟᱪᱪᱷᱟ᱾ ᱛᱚ ᱟᱹᱰᱤ ᱵᱷᱟᱹᱜᱤ ᱵᱩᱡᱷᱟᱹᱜ ᱠᱟᱱ ᱞᱮᱠᱟᱧ ᱵᱩᱡᱷᱟᱹᱣᱮᱫᱼᱟ᱾ ᱛᱚ ᱚᱱᱟ ᱫᱚ ᱢᱮᱥᱟ ᱥᱮᱱᱟᱜ ᱤᱭᱟᱹ ᱢᱮᱱᱟᱜᱼᱟ ᱟᱨ ᱪᱮᱫ, ᱥᱮᱢᱤ ᱴᱨᱮᱰᱤᱥᱚᱱᱟᱞ ᱠᱟᱱᱟ᱾ ᱵᱤᱱᱛᱤ ᱜᱟᱱᱟᱜ ᱵᱮᱱᱟᱣ ᱨᱮ ᱪᱷᱩᱴᱟᱹᱣ ᱟᱠᱟᱱᱮ ᱛᱟᱦᱮᱱᱟ᱾ ᱯᱤᱯᱤᱲᱤᱭᱟᱹᱜ ᱵᱟᱦᱟ ᱠᱚ ᱪᱮᱯᱮᱡ ᱨᱮᱯᱮᱡᱚᱜᱼᱟ, ᱦᱤᱥᱤᱫ ᱦᱚᱭᱛᱮ ᱫᱟᱨᱮ ᱥᱟᱠᱟᱢ ᱠᱮᱴᱮᱡᱚᱜᱼᱟ᱾ ᱚᱱᱠᱟ ᱞᱮᱠᱟᱜᱮ ᱥᱚᱢᱟᱡᱽ ᱞᱟᱹᱜᱤᱫ ᱠᱟᱹᱢᱤ ᱦᱚᱴᱚ ᱟᱠᱟᱫ ᱜᱩᱱᱟᱱ ᱠᱚᱣᱟᱜ ᱠᱟᱹᱢᱤ ᱠᱚ ᱛᱟᱦᱮᱸ ᱠᱟᱱ ᱛᱟᱠᱚᱣᱟ ᱡᱤᱭᱚᱱ ᱵᱷᱳᱨ ᱟᱯᱱᱟᱨ ᱞᱮᱠᱟᱛᱮ ᱠᱟᱹᱢᱤ ᱨᱮ ᱪᱷᱩᱴᱟᱹᱣ ᱟᱠᱟᱱ ᱠᱚ ᱛᱟᱦᱮᱸ ᱠᱟᱱᱟ᱾ ᱥᱚᱢᱟᱡᱽ ᱨᱮᱱᱟᱜ ᱵᱷᱟᱜᱮ ᱵᱟᱹᱲᱤᱡ ᱵᱟᱪᱷᱟᱣ ᱠᱟᱛᱮ, ᱛᱩᱞᱟᱹ ᱡᱚᱠᱷᱟ ᱠᱟᱛᱮ ᱚᱞ ᱦᱚᱴᱚ ᱟᱠᱟᱫ ᱠᱚ᱾ ᱚᱱᱟ ᱠᱷᱟᱹᱛᱤᱨ ᱜᱮ ᱛᱮᱦᱮᱧ ᱟᱵᱚ ᱠᱚᱣᱟᱜ ᱢᱚᱱᱮ ᱨᱮ ᱛᱟᱨᱠᱚᱜ ᱠᱟᱱ ᱛᱮᱵᱚᱱ ᱫᱤᱥᱟᱹᱭᱮᱫ ᱠᱚᱣᱟ᱾ ᱥᱚᱢᱟᱡᱽ ᱞᱟᱹᱜᱤᱫ ᱛᱮ ᱡᱟᱦᱟᱸᱭ ᱮᱢ ᱦᱚᱴᱚ ᱟᱠᱟᱫ, ᱚᱱᱟ ᱟᱞᱚ ᱦᱤᱲᱤᱧ ᱨᱮᱱᱟᱜ ᱠᱟᱱᱛᱮ ᱛᱮᱦᱮᱧ ᱚᱱᱠᱟᱱ ᱠᱚᱣᱟᱜ ᱡᱟᱱᱟᱢ ᱢᱟᱦᱟ ᱟᱨ ᱥᱮ ᱜᱩᱨᱩ ᱢᱟᱦᱟ ᱵᱚᱱ ᱢᱟᱱᱟᱣᱮᱫ ᱠᱟᱱ ᱛᱟᱠᱚᱣᱟ᱾ ᱫᱟᱭᱟ ᱜᱮ ᱪᱟᱢᱯᱟ, ᱫᱟᱭᱟ ᱜᱮ ᱵᱟᱫᱚᱞᱤ ᱠᱚᱲᱟ ᱫᱚ᱾ ᱫᱟᱭᱟ ᱜᱮ ᱜᱟᱲᱟ ᱫᱚᱵᱚᱱ ᱵᱟᱹᱜᱤᱭᱟ ᱟᱠᱟᱫ᱾ ᱫᱟᱭᱟ ᱜᱮ ᱜᱟᱲᱟ ᱫᱚᱵᱚᱱ ᱵᱟᱹᱜᱤᱭᱟ ᱟᱠᱟᱫ᱾ ᱱᱚᱣᱟ ᱫᱚ ᱡᱟᱱᱟᱢ ᱫᱤᱥᱚᱢ ᱠᱷᱚᱱ ᱧᱤᱨ ᱵᱟᱹᱜᱤ᱾ ᱱᱚᱣᱟ ᱞᱤᱧ ᱯᱩᱨᱟᱹᱣ ᱠᱮᱫ, ᱟᱨ ᱢᱤᱫᱴᱟᱝ, ᱦᱮᱸ? ᱦᱮᱸ ᱥᱮ? ᱟᱪᱪᱷᱟ᱾ ᱡᱷᱤᱯᱤᱨᱤ ᱫᱟᱭ ᱪᱟᱢᱯᱟ ᱜᱟᱲᱟ ᱢᱩᱫᱩᱨᱤ ᱫᱚ᱾ ᱡᱤᱡᱤᱲᱤ ᱵᱤᱡᱤᱲᱤ ᱵᱤᱫᱟᱭ ᱥᱚᱱᱟ ᱨᱮ ᱯᱟᱹᱪᱷᱤ᱾ ᱯᱟᱹᱪᱨᱤ ᱫᱚ᱾ ᱵᱟ, ᱡᱤᱲᱤᱵ ᱡᱤᱲᱤᱵ ᱫᱚ᱾ ᱮᱭᱟ ᱫᱷᱤᱨᱤ ᱯᱟᱹᱪᱨᱤ᱾ ᱦᱳᱭ᱾ ᱟᱨ ᱡᱷᱤ-ᱡᱷᱤᱱᱤ ᱡᱤᱲᱤᱵ ᱡᱤᱲᱤᱵ ᱫᱟᱭ ᱫᱷᱤᱨᱤ ᱨᱮ ᱯᱟᱹᱪᱨᱤ ᱫᱚ᱾ ᱡᱷᱤᱱᱤᱠ ᱡᱷᱤᱯᱤᱨ ᱫᱟᱭ ᱥᱚᱱᱟ ᱨᱮ ᱢᱩᱫᱩᱨᱤ ᱫᱚ᱾ ᱨᱟᱹᱲᱤ ᱠᱚ ᱠᱷᱟᱨᱟᱯ ᱮᱱᱟ ᱥᱮ ᱪᱮᱫ ᱪᱤᱠᱟᱹᱭᱮᱱᱟ? ᱨᱟᱡᱟ ᱜᱟᱲ ᱨᱟᱹᱯᱩᱫ ᱠᱮᱫ ᱨᱟᱯᱟᱡᱟ ᱠᱚ ᱠᱮᱸᱰᱟ ᱫᱚ᱾ ᱵᱟᱜᱟᱲ ᱢᱟᱞᱚᱴ ᱠᱮᱫ ᱵᱟᱦᱨᱮ ᱵᱟᱹᱭᱨᱤ ᱫᱚ᱾ ᱵᱟᱜᱟᱲ ᱢᱟᱞᱚᱴ ᱠᱮᱫ ᱵᱟᱦᱨᱮ ᱵᱟᱹᱭᱨᱤ ᱫᱚ᱾ ᱱᱚᱣᱟ ᱫᱚ ᱪᱟᱢᱯᱟ ᱜᱟᱲ ᱨᱮᱭᱟᱜ ᱠᱮᱥᱮᱴ᱾ ᱩᱱᱤ ᱫᱚ ᱫᱮᱣᱟᱱ ᱠᱟᱱᱟ ᱩᱱᱤ᱾ ᱡᱟᱦᱳ, ᱱᱩᱠᱩᱣᱟᱜ ᱥᱮᱨᱮᱧ ᱟᱸᱡᱚᱢ ᱛᱮ ᱚᱛ ᱦᱚᱸ ᱪᱮᱫ ᱞᱮᱠᱟ ᱫᱩᱞ ᱫᱩᱞᱩᱜᱼᱟ, ᱥᱮᱨᱢᱟ ᱦᱚᱸ ᱚᱱᱠᱟ ᱜᱩᱲᱜᱩᱲᱩᱜᱼᱟ᱾ ᱥᱮᱫᱟᱭ ᱪᱮᱫ ᱞᱮᱠᱟ ᱠᱚ ᱥᱮᱨᱮᱧᱮᱫ ᱛᱟᱦᱮᱸᱫ, ᱚᱱᱟ ᱥᱮᱨᱮᱧ ᱠᱚᱫᱚ ᱱᱩᱠᱩ ᱫᱚ ᱵᱟᱠᱚ ᱦᱤᱲᱤᱧ ᱟᱠᱟᱫᱼᱟ, ᱱᱤᱛ ᱫᱷᱟᱹᱵᱤᱡ ᱛᱮᱦᱚᱸ ᱠᱚ ᱩᱭᱦᱟᱹᱨ ᱟᱠᱟᱫᱼᱟ᱾ ᱥᱮᱫᱟᱭ ᱪᱮᱫ ᱞᱮᱠᱟ ᱠᱚ ᱡᱟᱛᱨᱟ ᱞᱮᱫᱼᱟ ᱟᱵᱚ ᱯᱚᱢᱯ ᱞᱟᱭᱤᱴ ᱟᱛᱮᱫ, ᱟᱨ ᱱᱤᱛᱚᱜ ᱫᱚ ᱟᱹᱰᱤ ᱟᱭᱢᱟ ᱞᱮᱠᱟᱱᱟᱜ ᱞᱟᱭᱤᱴ ᱦᱮᱡ ᱮᱱᱟ᱾ ᱛᱚ ᱟᱹᱰᱤ ᱥᱟᱨᱦᱟᱣ, ᱢᱟ ᱛᱚᱵᱮ ᱡᱚᱦᱟᱨ ᱜᱮ᱾ ᱡᱚᱦᱟᱨ᱾ ᱱᱩᱠᱩ ᱱᱚᱰᱮ ᱡᱟᱦᱟᱸ ᱛᱤᱱᱟᱹᱜ ᱥᱟᱱᱟᱢ ᱦᱚᱲ ᱱᱚᱰᱮ ᱵᱚᱱ ᱧᱮᱞᱮᱫ ᱠᱚᱫᱚ, ᱱᱩᱠᱩ ᱫᱚ ᱛᱮᱦᱮᱧ ᱱᱚᱣᱟ ᱡᱩᱞᱩᱜ ᱡᱩᱜᱽᱱᱟ ᱥᱟᱶᱛᱟ ᱢᱤᱫᱩᱱ ᱨᱮ ᱢᱟᱹᱱ ᱥᱟᱨᱦᱟᱣ ᱠᱚ ᱧᱟᱢ ᱟᱠᱟᱫᱼᱟ᱾ ᱛᱚ ᱪᱮᱫ ᱠᱷᱟᱹᱛᱤᱨ ᱠᱚ ᱧᱟᱢ ᱟᱠᱟᱫᱼᱟ, ᱪᱮᱫ ᱠᱷᱟᱹᱛᱤᱨ ᱵᱟᱝᱟ, ᱟᱠᱚ ᱜᱮᱵᱚᱱ ᱠᱩᱞᱤ ᱠᱚᱣᱟ᱾ ᱜᱚᱢᱠᱮ ᱡᱚᱦᱟᱨ ᱜᱮ᱾ ᱡᱚᱦᱟᱨ ᱜᱮ ᱜᱚᱢᱠᱮ᱾ ᱟᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧ ᱫᱷᱟᱱᱟᱨᱟᱢ ᱦᱮᱢᱵᱨᱚᱢ᱾ ᱱᱚᱣᱟ ᱢᱟᱹᱱ ᱥᱤᱨᱯᱟᱹ ᱯᱮ ᱧᱟᱢ ᱠᱮᱫᱟ, ᱪᱮᱫᱟᱜ ᱯᱮ ᱧᱟᱢ ᱠᱮᱫᱟ? ᱟᱫᱚ ᱡᱟᱦᱳ, ᱟᱹᱞᱤᱧ ᱫᱚ ᱥᱮᱫᱟᱭ ᱡᱟᱛᱨᱟ ᱯᱟᱨᱴᱤ ᱨᱮᱞᱤᱧ ᱛᱟᱦᱮᱸ ᱠᱟᱱᱟ ᱦᱤᱥᱟᱹᱵ ᱛᱮ, ᱟᱫᱚ ᱚᱱᱟ ᱦᱤᱥᱟᱹᱵ ᱛᱮ ᱛᱮᱦᱮᱧ ᱱᱚᱣᱟ ᱯᱮᱱᱰᱮᱞ ᱛᱮᱠᱚ ᱦᱚᱦᱚ ᱟᱠᱟᱫ ᱞᱤᱧᱟ᱾ ᱪᱮᱫ ᱠᱚᱯᱮ ᱡᱟᱛᱨᱟᱭᱮᱫ ᱛᱟᱦᱮᱸᱫ? ᱟᱵᱚ ᱥᱚᱢᱟᱡᱽ ᱤᱫᱤ ᱠᱟᱛᱮ ᱜᱮ᱾ ᱪᱮᱫ ᱯᱚᱛᱚᱵ ᱧᱩᱛᱩᱢ ᱠᱚ? ᱯᱚᱛᱚᱵ ᱧᱩᱛᱩᱢ ᱪᱷᱩᱴᱠᱤ ᱟᱭᱳ᱾ ᱟᱨ ᱪᱮᱫ ᱠᱚ? ᱚᱱᱟ ᱥᱟᱶᱨᱮ ᱢᱟᱨᱥᱟᱞ ᱰᱟᱦᱟᱨ ᱦᱚᱸ ᱛᱟᱦᱮᱸ ᱠᱟᱱᱟ, ᱡᱟᱱᱟᱢ ᱫᱤᱥᱚᱢ ᱢᱮᱱᱟᱜᱼᱟ, ᱟᱨᱦᱚᱸ ᱤᱛᱤᱦᱟᱥ ᱦᱩᱭᱩᱜ ᱠᱟᱱᱟ, ᱚᱱᱟ ᱦᱚᱸ ᱢᱤᱫᱴᱟᱝ᱾ ᱪᱮᱫ ᱵᱤᱱ ᱨᱩ ᱞᱮᱫ ᱛᱟᱦᱮᱸᱫ? ᱟᱹᱞᱤᱧ ᱫᱚ ᱦᱤᱨᱳᱭᱤᱱ ᱞᱤᱧ ᱨᱩᱭᱮᱫ ᱛᱟᱦᱮᱸᱫ᱾ ᱟᱨ ᱱᱚᱣᱟ ᱢᱟᱹᱱ ᱡᱚᱛᱚ ᱵᱳᱭ ᱨᱮᱜᱮ᱾ ᱟᱨ ᱢᱟᱹᱱ ᱥᱟᱨᱦᱟᱣ ᱫᱚ ᱚᱠᱚᱭ ᱮᱢᱟᱫ ᱵᱤᱱᱟ? ᱡᱩᱞᱩᱜ ᱡᱩᱜᱽᱱᱟ ᱠᱚᱢᱤᱴᱤ ᱱᱟᱦᱟᱜ ᱠᱚ ᱮᱢᱟᱫ ᱵᱤᱱᱟ᱾ ᱠᱚᱢᱤᱴᱤ ᱫᱚ ᱛᱮᱦᱮᱧ ᱫᱚ ᱦᱟᱸᱜ ᱟᱹᱞᱤᱧ ᱫᱚ ᱯᱩᱨᱱᱚ ᱪᱚᱱᱫᱨᱚ ᱤᱫᱤ ᱠᱟᱛᱮ ᱜᱮ ᱱᱟᱦᱟᱜ ᱟᱫᱚ ᱦᱚᱦᱚ ᱟᱠᱟᱫ ᱞᱤᱧᱟᱹ᱾ ᱩᱱᱤ ᱜᱮ ᱱᱟᱦᱟᱜ ᱟᱹᱵᱤᱱ᱾ ᱦᱳᱭ᱾ ᱟᱹᱰᱤ ᱟᱭᱢᱟ ᱥᱟᱨᱦᱟᱣ᱾ ᱡᱟᱦᱟᱸ ᱱᱩᱠᱤᱱ ᱫᱚ ᱱᱟᱦᱟᱜ ᱟᱹᱠᱤᱱᱟᱜ ᱡᱟᱦᱟᱸ ᱛᱤᱱᱟᱹᱜ ᱱᱟᱦᱟᱜ ᱡᱟᱛᱨᱟ ᱞᱮᱫᱼᱟ ᱠᱤᱱ ᱥᱮᱫᱟᱭ ᱡᱩᱜᱽ ᱨᱮᱱᱟᱜ ᱠᱟᱛᱷᱟ, ᱛᱚ ᱱᱩᱠᱤᱱ ᱫᱚ ᱱᱟᱦᱟᱜ ᱦᱤᱨᱳᱭᱤᱱ ᱱᱟᱦᱟᱜ ᱠᱤᱱ ᱨᱳᱞᱮᱫ ᱛᱟᱦᱮᱸᱫ᱾ ᱟᱨ ᱡᱷᱚᱛᱚ ᱵᱚᱦᱤ ᱨᱮᱜᱮ ᱦᱤᱨᱳᱭᱤᱱ ᱱᱟᱦᱟᱜ ᱠᱤᱱ ᱨᱳᱞᱮᱫ ᱛᱟᱦᱮᱸᱫ᱾ ᱟᱨ ᱱᱤᱛᱚᱜ ᱦᱚᱸ ᱦᱤᱨᱳᱭᱤᱱ ᱞᱮᱠᱟ ᱜᱮᱠᱤᱱ ᱧᱮᱞᱚᱜ ᱠᱟᱱᱟ ᱱᱟᱦᱟᱜ᱾ ᱚᱱᱠᱟ ᱞᱮᱠᱟᱛᱮ ᱱᱤᱛᱚᱜ ᱟᱨ ᱢᱤᱫ ᱦᱚᱲ ᱜᱚᱢᱠᱮ ᱱᱚᱰᱮ ᱠᱤᱱ ᱛᱤᱸᱜᱩ ᱠᱟᱱᱟ, ᱩᱱᱠᱤᱱ ᱵᱚᱱ ᱠᱩᱞᱤ ᱠᱤᱱᱟ᱾ ᱜᱚᱢᱠᱮ ᱡᱚᱦᱟᱨ ᱜᱮ᱾ ᱡᱚᱦᱟᱨ ᱜᱮ ᱟᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧ ᱫᱚ ᱠᱟᱨᱟᱱ ᱠᱤᱥᱠᱩ᱾ ᱦᱚᱸ, ᱟᱹᱵᱤᱱ ᱫᱚ ᱪᱮᱫ ᱚᱱᱠᱟ ᱯᱚᱫᱚᱵ ᱟᱹᱞᱤᱧ ᱞᱤᱧ ᱨᱳᱞ ᱞᱮᱜᱼᱟ᱾ ᱢᱟᱱᱮ ᱡᱟᱱᱟᱢ ᱫᱤᱥᱚᱢ ᱨᱮ ᱨᱳᱞ ᱞᱮᱜᱼᱟ᱾ ᱟᱹᱞᱤᱧ ᱫᱚ ᱞᱤᱧ ᱨᱳᱞ ᱞᱮᱜᱼᱟ ᱫᱚ᱾ ᱦᱚᱸ, ᱪᱮᱫ ᱯᱚᱛᱚᱵ ᱠᱚᱵᱤᱱ ᱡᱟᱱᱟᱢ ᱫᱤᱥᱚᱢ ᱫᱚ ᱦᱟᱱᱮ ᱤᱭᱟᱹ᱾ ᱦᱚᱸ, ᱪᱮᱫ ᱯᱚᱛᱚᱵ? ᱵᱟᱝ, ᱦᱟᱯᱮ ᱱᱟ ᱚᱸᱰᱮ ᱡᱟᱱᱟᱢ ᱫᱤᱥᱚᱢ ᱞᱤᱧ ᱨᱳᱞ ᱞᱮᱜᱼᱟ ᱡᱮ᱾ ᱦᱚᱸ, ᱪᱮᱫ ᱵᱤᱱ ᱨᱳᱞ ᱞᱮᱜᱼᱟ? ᱦᱟᱱᱟ ᱤᱭᱟᱹ, ᱚᱠᱟᱭᱟ, ᱚᱠᱟ ᱤᱭᱟᱹ ᱠᱟᱱᱟ? ᱥᱟᱲᱜᱟ ᱰᱟᱠᱟᱛ? ᱦᱳᱭ᱾ ᱥᱟᱲᱜᱟ ᱰᱟᱠᱟᱛ ᱫᱚ ᱵᱟᱝ᱾ ᱚᱱᱟ ᱫᱚ ᱵᱟᱝᱟ᱾ ᱟᱹᱞᱤᱧ ᱠᱤᱥᱠᱩ ᱨᱟᱡᱽ, ᱤᱭᱟᱹ᱾ ᱦᱳᱭ, ᱩᱱᱠᱩ ᱪᱤᱞᱤ ᱠᱚ ᱢᱮᱛᱟ ᱠᱚᱣᱟ ᱟᱵᱚ? ᱟᱹᱞᱤᱧ ᱫᱚ ᱢᱟᱱᱮ ᱦᱟᱸᱰᱮ ᱨᱟᱡᱽ, ᱦᱳᱭ᱾ ᱦᱳᱭ, ᱟᱹᱞᱤᱧ ᱫᱚ ᱦᱟᱸᱰᱮ ᱱᱟᱰᱮ ᱞᱤᱧ ᱪᱷᱚᱲᱚᱱᱟᱭᱟ, ᱵᱩᱡᱷᱟᱹᱣ ᱟᱹᱞᱤᱧ ᱫᱚ, ᱵᱩᱡᱷᱟᱹᱣ᱾ ᱚ, ᱟᱹᱵᱤᱱ ᱫᱚ ᱚᱱᱟ ᱠᱷᱚᱞᱱᱟᱭᱚᱠ ᱠᱚ, ᱵᱷᱤᱞᱤᱭᱟᱱ᱾ ᱦᱳᱭ, ᱵᱷᱤᱞᱤᱭᱟᱱ, ᱵᱷᱤᱞᱤᱭᱟᱱ, ᱵᱷᱤᱞᱤᱭᱟᱱ᱾ ᱵᱷᱤᱞᱤᱭᱟᱱ ᱵᱤᱱ ᱞᱟᱹᱭᱮᱫ ᱛᱟᱦᱮᱸᱫ᱾ ᱛᱚ, ᱩᱱ ᱥᱚᱢᱚᱭ ᱨᱮ ᱪᱮᱫ ᱞᱮᱠᱟ ᱯᱮ ᱡᱟᱛᱨᱟᱭᱮᱫ ᱛᱟᱦᱮᱸᱫ, ᱠᱟᱹᱴᱤᱡ ᱵᱤᱱ ᱞᱟᱹᱭ ᱧᱚᱜᱟ? ᱟᱪᱪᱷᱟ, ᱩᱱ ᱡᱚᱦᱚᱜ ᱞᱤᱧ ᱡᱟᱛᱨᱟ ᱞᱮᱜᱼᱟ, ᱚᱠᱟ ᱞᱮᱠᱟ? ᱦᱳᱭ, ᱦᱳᱭ᱾ ᱟᱹᱞᱤᱧ ᱨᱟᱡᱽᱤᱡ ᱦᱚᱯᱚᱱ ᱮᱨᱟ ᱦᱚᱧ ᱤᱫᱤᱭᱮᱭᱟ᱾ ᱦᱚᱸ᱾ ᱩᱱᱤ ᱦᱚᱸᱞᱤᱧ ᱤᱫᱤᱭᱮᱭᱟ᱾ ᱟᱨ ᱵᱟᱠᱷᱟᱱ ᱫᱚ? ᱛᱟᱯᱚᱨᱮ ᱱᱟᱹᱭ ᱨᱟᱡᱽ ᱴᱷᱮᱱ ᱩᱱᱤ ᱨᱟᱡᱽ ᱦᱚᱯᱚᱱ ᱤᱧ ᱤᱫᱤᱭᱟ, ᱛᱟᱦᱚᱞᱮ ᱱᱟᱹᱭ ᱨᱟᱡᱽ ᱴᱷᱮᱱ ᱟᱨᱦᱚᱸᱧ ᱵᱚᱞᱚᱱᱟ᱾ ᱛᱟᱦᱚᱞᱮ ᱞᱟᱥᱴ ᱨᱮ ᱟᱵᱚ ᱱᱚᱣᱟ ᱤᱭᱟᱹ ᱢᱟᱨᱥᱟᱞ, ᱟᱵᱚ ᱪᱮᱫ? ᱵᱟᱝᱟ, ᱵᱟᱝ, ᱚᱱᱟ ᱯᱚᱢᱯ ᱞᱟᱭᱤᱴ᱾ ᱯᱚᱢᱯ ᱞᱟᱭᱤᱴ ᱨᱮ᱾ ᱯᱚᱢᱯ ᱞᱟᱭᱤᱴ ᱨᱮ᱾ ᱟᱨ ᱛᱟᱨᱣᱟᱲᱮ᱾ ᱥᱟᱣᱩᱱᱰ ᱫᱚ ᱪᱮᱫ ᱯᱮ ᱥᱟᱣᱩᱱᱰ? ᱵᱚᱠᱥ, ᱚᱱᱟ ᱫᱚ ᱵᱟᱝᱟ, ᱚᱱᱟ ᱫᱚ ᱟᱵᱚ ᱢᱟᱭᱤᱠ ᱨᱮᱭᱟᱜ ᱜᱮ, ᱚᱱᱟᱜᱮ ᱢᱟᱭᱤᱠ ᱜᱮ᱾ ᱚᱱᱟ ᱛᱟᱦᱮᱸ ᱞᱮᱱᱟ, ᱩᱱ ᱥᱚᱢᱚᱭ ᱨᱮ ᱛᱟᱦᱮᱸ ᱩᱰᱩᱠ ᱞᱮᱱᱟ᱾ ᱦᱚᱸ, ᱚᱱᱟ ᱚᱰᱚᱠ ᱟᱠᱟᱱᱟ᱾ ᱚᱱᱟ ᱫᱚᱞᱮ ᱪᱟᱹᱞᱩ ᱠᱟᱜ ᱜᱮᱭᱟ, ᱟᱫᱚ ᱢᱟᱨᱥᱟᱞ ᱫᱚ ᱵᱟᱝ ᱪᱟᱹᱞᱩᱜ ᱠᱟᱱᱟ᱾ ᱱᱚᱜᱼᱚ ᱡᱮ ᱱᱤᱛᱚᱝ ᱚᱠᱟ ᱞᱮᱠᱟ, ᱚᱱᱟ ᱫᱚ ᱵᱟᱭ ᱪᱟᱹᱞᱩ ᱟᱠᱟᱱᱟ᱾ ᱟᱹᱰᱤ ᱟᱭᱢᱟ ᱥᱟᱨᱦᱟᱣ ᱜᱚᱢᱠᱮ᱾ ᱡᱟᱭᱦᱳᱠ, ᱟᱹᱰᱤ ᱟᱭᱢᱟ ᱥᱟᱨᱦᱟᱣ᱾ ᱱᱩᱠᱤᱱ ᱫᱚ ᱱᱟᱦᱟᱜ ᱡᱟᱦᱟᱱᱟᱜ, ᱱᱩᱠᱤᱱ ᱫᱚ ᱠᱷᱚᱞᱱᱟᱭᱚᱠ ᱠᱚ ᱱᱟᱦᱟᱜ ᱵᱷᱤᱞᱤᱭᱟᱱ ᱱᱟᱦᱟᱜ ᱠᱤᱱ ᱨᱳᱞᱮᱫ ᱛᱟᱦᱮᱸᱫ ᱱᱩᱠᱤᱱ ᱜᱚᱢᱠᱮ ᱛᱟᱹᱠᱤᱱ᱾ ᱛᱚ ᱱᱤᱛ ᱦᱚᱸ ᱵᱷᱤᱞᱤᱭᱟᱱ ᱞᱮᱠᱟ ᱜᱮᱠᱤᱱ ᱧᱮᱞᱚᱜ ᱠᱟᱱᱟ᱾ ᱛᱚ ᱱᱚᱣᱟ ᱡᱩᱞᱩᱜ ᱡᱩᱜᱽᱱᱟ ᱟᱹᱛᱩ ᱨᱮ ᱛᱮᱦᱮᱧ ᱱᱩᱠᱩ ᱥᱟᱱᱟᱢ ᱠᱚ ᱱᱟᱦᱟᱜ ᱠᱚ ᱢᱟᱹᱱ ᱥᱟᱨᱦᱟᱣ ᱟᱠᱟᱫ ᱠᱚᱣᱟ᱾ ᱚᱱᱠᱟ ᱞᱮᱠᱟᱛᱮ ᱟᱨ ᱢᱤᱫᱴᱤᱡ ᱜᱚᱢᱠᱮ ᱱᱚᱰᱮ ᱠᱤᱱ ᱛᱤᱸᱜᱩ ᱟᱠᱟᱱᱟ, ᱩᱱᱠᱤᱱ ᱵᱚᱱ ᱠᱩᱞᱤ ᱠᱤᱱᱟ᱾ ᱜᱚᱢᱠᱮ, ᱟᱹᱵᱤᱱᱟᱜ ᱩᱯᱨᱩᱢ? ᱦᱚᱸ, ᱟᱹᱞᱤᱧᱟᱜ ᱠᱟᱛᱷᱟ ᱫᱚ ᱦᱩᱭᱩᱜ ᱠᱟᱱᱟ, ᱟᱹᱞᱤᱧ ᱫᱚ ᱠᱩᱲᱤ ᱨᱮᱞᱤᱧ ᱨᱩᱞ ᱞᱮᱫ ᱛᱟᱦᱮᱸ ᱫᱚ᱾ ᱪᱮᱫ ᱛᱟᱵᱤᱱ ᱧᱩᱛᱩᱢ? ᱚᱠᱚᱭ? ᱠᱩᱲᱤ ᱵᱟᱝ? ᱟᱹᱵᱤᱱᱟᱜ ᱧᱩᱛᱩᱢ? ᱥᱤᱫᱚ᱾ ᱥᱤᱫᱚ᱾ ᱦᱚᱸ, ᱥᱤᱫᱮᱥᱚᱨ ᱦᱮᱢᱵᱨᱚᱢ᱾ ᱟᱹᱵᱤᱱ ᱪᱮᱫ ᱵᱤᱱ ᱨᱩᱞ ᱞᱮᱫ ᱛᱟᱦᱮᱸᱫ? ᱟᱹᱞᱤᱧ ᱫᱚ ᱦᱤᱨᱳ ᱞᱤᱧ ᱨᱩᱞ ᱞᱮᱫ ᱛᱟᱦᱮᱸᱫ ᱫᱚ, ᱦᱤᱨᱳᱭᱤᱱ᱾ ᱠᱩᱲᱤ ᱜᱤᱫᱽᱨᱟᱹ ᱯᱨᱚᱛᱷᱚᱢ ᱠᱷᱚᱱ᱾ ᱪᱮᱫ ᱯᱚᱛᱚᱵ ᱧᱩᱛᱩᱢ? ᱵᱩᱲᱦᱤ ᱮᱨᱟ, ᱛᱟᱨ ᱢᱟᱱᱮ ᱠᱩᱲᱤ ᱜᱤᱫᱽᱨᱟᱹ ᱡᱮ ᱚᱠᱚᱭ ᱡᱮ ᱠᱚ ᱦᱟᱨᱟᱭᱮᱱᱟ, ᱚᱱᱟ ᱞᱤᱧ ᱨᱩᱞ ᱞᱮᱫ ᱛᱟᱦᱮᱸᱫ ᱫᱚ᱾ ᱰᱚᱵᱚᱞ ᱥᱟᱵᱚᱱ ᱠᱚᱨᱮ? ᱦᱮᱸ, ᱰᱚᱵᱚᱞ ᱥᱟᱵᱚᱱ᱾ ᱛᱚ, ᱩᱱ ᱡᱚᱠᱷᱚᱱ ᱡᱟᱛᱨᱟ ᱟᱨ ᱱᱤᱛᱚᱜᱟᱜ ᱡᱟᱛᱨᱟ ᱯᱷᱚᱨᱚᱠ ᱪᱮᱫ? ᱯᱷᱚᱨᱚᱠ ᱮᱱᱟ ᱱᱮᱛᱟᱨ ᱫᱚ, ᱱᱤᱛᱚᱜ ᱫᱚ ᱵᱚᱫᱚᱞ ᱮᱱᱟ, ᱮᱱᱟᱝ ᱫᱚ ᱵᱷᱮᱜᱟᱨ ᱜᱮᱭᱟ, ᱱᱤᱛᱚᱜ ᱫᱚ ᱵᱚᱫᱚᱞ ᱮᱱᱟ᱾ ᱟᱨ ᱱᱚᱣᱟ ᱡᱟᱛᱨᱟ ᱠᱚᱯᱮ ᱠᱩᱥᱤᱭᱟᱜ ᱠᱟᱱᱟ ᱥᱮ ᱵᱟᱝ ᱱᱮᱛᱟᱨ? ᱦᱮᱸ, ᱱᱮᱛᱟᱨ ᱫᱚ ᱠᱩᱥᱤᱭᱟᱜ ᱠᱟᱱ ᱜᱮᱭᱟ, ᱱᱮᱛᱟᱨ ᱫᱚ ᱡᱟᱛᱨᱟ ᱯᱮ ᱠᱩᱥᱤᱭᱟᱜ ᱠᱟᱱᱟ? ᱠᱩᱥᱤᱭᱟᱜ ᱠᱟᱱ ᱜᱮᱭᱟᱞᱮ᱾ ᱟᱨ ᱱᱤᱛᱚᱜ ᱢᱟ ᱮᱴᱟᱜ ᱢᱚᱰᱮᱞᱤᱝ ᱥᱮᱱ ᱪᱟᱞᱟᱜ ᱠᱟᱱᱟ᱾ ᱦᱚᱸ, ᱮᱴᱟᱜ ᱥᱮᱱ ᱪᱟᱞᱟᱣ ᱮᱱᱟ᱾ ᱟᱫᱚ ᱱᱤᱛᱚᱜ ᱞᱮ ᱵᱚᱫᱚᱞ ᱟᱹᱜᱩ ᱠᱮᱜᱼᱟ ᱥᱮ ᱦᱟᱱᱟ ᱠᱷᱚᱱ᱾ ᱟᱨ ᱱᱤᱛᱚᱜ ᱢᱟᱲᱟᱝ ᱪᱮᱫ ᱞᱮᱠᱟ ᱰᱨᱮᱥ ᱠᱚ ᱦᱚᱨᱚᱜᱮᱫ ᱛᱟᱦᱮᱸ, ᱱᱤᱛᱚᱜ ᱫᱚ ᱠᱷᱟᱴᱚ ᱪᱟᱵᱟᱭᱮᱱᱟ᱾ ᱠᱷᱟᱴᱚ ᱪᱟᱵᱟᱭᱮᱱᱟ᱾ ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ ᱟᱹᱵᱤᱱ? ᱟᱫᱚ ᱪᱮᱫ ᱞᱟᱹᱭ ᱥᱟᱱᱟᱭᱮᱫ ᱞᱤᱧᱟ, ᱱᱤᱭᱟᱹ ᱥᱮᱨᱮᱧ ᱜᱮᱞᱮ ᱟᱞᱮ ᱞᱮ ᱥᱮᱨᱮᱧ ᱵᱟᱲᱟ ᱟᱠᱟᱫ, ᱟᱫᱚ ᱪᱮᱫ ᱵᱟᱝ, ᱤᱱᱟᱹᱜᱮ᱾ ᱦᱳᱭ᱾ ᱟᱹᱰᱤ ᱟᱭᱢᱟ ᱥᱟᱨᱦᱟᱣ᱾ ᱦᱮᱸ᱾ ᱛᱚ ᱱᱩᱠᱤᱱ ᱫᱚ ᱱᱟᱦᱟᱜ ᱦᱤᱨᱳᱭᱤᱱ ᱱᱟᱦᱟᱜ ᱠᱤᱱ ᱨᱩᱞᱮᱫ ᱛᱟᱦᱮᱸᱫ, ᱱᱩᱠᱤᱱ ᱫᱚ ᱱᱟᱦᱟᱜ ᱵᱟᱨ ᱯᱟᱹᱴᱤ ᱨᱮᱱᱟᱜ ᱠᱤᱱ ᱨᱩᱞᱮᱫ ᱛᱟᱦᱮᱱᱟ᱾ ᱚᱱᱠᱟ ᱞᱮᱠᱟᱛᱮ ᱟᱨ ᱢᱤᱫᱴᱤᱡ ᱜᱚᱢᱠᱮ ᱱᱚᱰᱮ ᱢᱮᱱᱟᱜ ᱠᱤᱱᱟ᱾ ᱟᱨ ᱜᱚᱢᱠᱮ, ᱟᱹᱵᱤᱱᱟᱜ ᱩᱯᱨᱩᱢ? ᱟᱹᱞᱤᱧ ᱞᱤᱧ ᱦᱩᱭᱩᱜ ᱠᱟᱱᱟ ᱠᱷᱩᱫᱤᱨᱟᱢ ᱦᱮᱢᱵᱨᱚᱢ᱾ ᱟᱹᱞᱤᱧ ᱫᱚ ᱵᱟᱨᱭᱟ ᱯᱮᱭᱟ ᱵᱚᱦᱤ ᱨᱮ ᱟᱹᱞᱤᱧ ᱫᱚᱞᱤᱧ ᱟᱬᱜᱚ ᱞᱮᱱ ᱛᱟᱦᱮᱸ ᱠᱟᱱᱟ᱾ ᱪᱮᱫ ᱪᱮᱫ ᱨᱮ? ᱱᱤᱛᱚᱜ ᱯᱷᱟᱥᱴ ᱤᱧ ᱤᱭᱟᱹ ᱥᱳᱱᱟᱨᱤ ᱥᱤᱠᱲᱤ᱾ ᱥᱳᱱᱟᱨᱤ ᱥᱤᱠᱲᱤ ᱨᱮᱫᱚ ᱟᱹᱞᱤᱧ ᱫᱚ ᱥᱚᱨᱯᱚᱧᱪ ᱞᱤᱧ ᱛᱟᱦᱮᱸ ᱞᱮᱱᱟ᱾ ᱟᱹᱵᱤᱱ ᱫᱚ ᱱᱟᱦᱟᱜ? ᱦᱳᱭ, ᱟᱹᱞᱤᱧ ᱫᱚ ᱥᱚᱨᱯᱚᱧᱪ᱾ ᱚᱱᱟ ᱯᱚᱛᱚᱵ ᱠᱚᱫᱚ ᱚᱠᱚᱭ ᱚᱞ ᱞᱮᱫ ᱛᱟᱦᱮᱸᱫ? ᱚᱱᱟ ᱫᱚ ᱦᱟᱱᱮ ᱵᱨᱚᱡᱚ ᱢᱳᱦᱚᱱ ᱥᱚᱨᱮᱱ, ᱢᱟᱥᱴᱚᱨ ᱦᱟᱲᱟᱢ ᱢᱮᱱᱟᱭ ᱜᱮᱭᱟ ᱵᱟᱧᱪᱟᱣ᱾ ᱟᱫᱚ ᱱᱚᱰᱮ ᱪᱮᱫ ᱞᱮᱠᱟ ᱱᱚᱣᱟ ᱥᱤᱨᱯᱟᱹ ᱧᱟᱢ ᱠᱟᱛᱮ ᱪᱮᱫ ᱞᱮᱠᱟ ᱟᱹᱭᱠᱟᱹᱜ ᱠᱟᱱᱟ? ᱛᱤᱱᱟᱹᱜ ᱜᱚᱨᱚᱵᱽ ᱟᱹᱭᱠᱟᱹᱜ ᱠᱟᱱᱟ? ᱟᱹᱰᱤ ᱨᱟᱹᱥᱠᱟᱹ, ᱟᱹᱰᱤ ᱠᱩᱥᱤ᱾ ᱥᱮᱫᱟᱭ ᱫᱚ ᱱᱩᱭ ᱥᱟᱢᱚ ᱦᱟᱲᱟᱢ ᱜᱮ ᱱᱚᱣᱟ ᱯᱚᱛᱚᱵ ᱠᱚᱫᱚᱭ ᱚᱞ ᱞᱮᱫ ᱛᱮ, ᱩᱱᱤ ᱠᱚᱜᱮ ᱟᱞᱮᱨᱤᱱ ᱟᱹᱯᱩᱧ ᱛᱟᱠᱚ ᱫᱚᱭ ᱟᱹᱭᱩᱨ ᱞᱮᱫ ᱠᱚ ᱛᱟᱦᱮᱸ ᱠᱟᱱᱟ᱾ ᱚᱱᱟ ᱯᱚᱨᱮ ᱯᱚᱨᱮᱛᱮ ᱟᱞᱮ ᱠᱚ ᱚᱱᱟ ᱦᱚᱨ ᱰᱟᱦᱟᱨ ᱛᱮᱜᱮ ᱞᱮ ᱜᱚᱭᱚᱱ ᱟᱠᱟᱱᱟ᱾ ᱵᱤᱱᱛᱤ ᱨᱮ ᱵᱟᱠᱚ ᱢᱮᱱᱟ, ᱟᱵᱚ ᱫᱚ ᱱᱚᱣᱟ ᱦᱚᱨ ᱰᱟᱦᱟᱨ ᱱᱚᱣᱟ ᱛᱮᱜᱮ ᱵᱚᱱ ᱪᱟᱞᱟᱜᱼᱟ ᱢᱮᱱᱛᱮ᱾ ᱟᱹᱵᱤᱱ ᱪᱮᱫ ᱵᱤᱱ ᱨᱩᱞ ᱞᱮᱫ ᱛᱟᱦᱮᱱᱟ ᱟᱹᱵᱤᱱ ᱫᱚ? ᱥᱚᱨᱯᱚᱧᱪ? ᱟᱹᱞᱤᱧ ᱫᱚ ᱥᱚᱨᱯᱚᱧᱪ᱾ ᱛᱤᱱᱟᱹᱜ ᱜᱟᱱ ᱯᱚᱛᱚᱵ ᱨᱮᱵᱤᱱ ᱨᱩᱞ ᱟᱠᱟᱫᱼᱟ ᱥᱚᱨᱯᱚᱧᱪ? ᱥᱚᱨᱯᱚᱧᱪ ᱫᱚ ᱢᱤᱫᱴᱟᱝ ᱯᱚᱛᱚᱵ ᱨᱮ᱾ ᱢᱤᱫᱴᱤᱡ ᱯᱚᱛᱚᱵ ᱨᱮ᱾ ᱟᱨ ᱢᱤᱫᱴᱟᱝ ᱵᱚᱦᱤ ᱨᱮᱫᱚ ᱱᱤᱛᱚᱜ ᱧᱮᱞᱚᱜ ᱠᱟᱱᱟ ᱛᱚ᱾ ᱚᱱᱠᱟᱱ ᱢᱤᱫ ᱥᱚᱢᱟᱡᱽ ᱟᱹᱭᱩᱨᱤᱭᱟᱹ ᱥᱟᱶᱛᱟ ᱜᱩᱨᱩ ᱢᱮᱱᱛᱮ ᱩᱯᱨᱩᱢ ᱢᱮᱱᱟᱜ ᱛᱟᱭᱤᱡ, ᱡᱟᱦᱟᱸᱭ ᱫᱚ 1 ᱮᱯᱨᱤᱞ 1908 ᱥᱟᱞ ᱨᱮ ᱦᱟᱹᱨᱭᱟᱹᱲ ᱫᱷᱟᱹᱨᱛᱤᱯᱩᱨᱤ ᱨᱮ ᱡᱟᱱᱟᱢ ᱞᱮᱱ 9 ᱡᱩᱱ 1991 ᱥᱟᱞ ᱨᱮ ᱵᱚᱸᱜᱟ ᱛᱟᱞᱟᱭᱮᱱᱟ᱾ ᱩᱱᱤ ᱟᱨ ᱡᱟᱦᱟᱸᱭ ᱫᱚ ᱵᱟᱝ, ᱢᱟᱹᱱ ᱥᱭᱟᱢ ᱥᱩᱱᱫᱚᱨ ᱦᱮᱢᱵᱨᱚᱢ ᱡᱤᱭᱚᱱ ᱨᱮᱱᱟᱜ ᱠᱟᱛᱷᱟ ᱠᱷᱚᱱ ᱵᱟᱲᱟᱭ ᱧᱟᱢᱚᱜ ᱠᱟᱱᱟ᱾ ᱡᱤᱭᱮᱫ ᱛᱟᱦᱮᱸ ᱵᱷᱳᱨ ᱥᱚᱢᱟᱡᱽ ᱞᱟᱹᱜᱤᱫ ᱟᱹᱰᱤ ᱜᱟᱱᱮ ᱠᱟᱹᱢᱤ ᱦᱚᱴᱚ ᱟᱠᱟᱫ ᱜᱮ, ᱥᱟᱶᱛᱮ 25 ᱜᱚᱴᱟᱝ ᱯᱚᱛᱚᱵ ᱦᱚᱸᱭ ᱚᱞ ᱦᱚᱴᱚ ᱟᱠᱟᱫᱟ᱾ ᱮᱠᱷᱮᱱ ᱤᱱᱟᱹ ᱥᱩᱢᱩᱝ ᱢᱚᱛᱚ ᱫᱚ ᱵᱟᱝ, ᱥᱠᱩᱞ ᱨᱮᱱ ᱢᱟᱨᱟᱝ ᱢᱟᱪᱮᱛ ᱦᱚᱸᱭ ᱛᱟᱦᱮᱸ ᱠᱟᱱᱟ᱾ ᱥᱟᱶᱛᱟ ᱜᱩᱨᱩ ᱚᱞᱟᱜ ᱯᱚᱛᱚᱵ ᱪᱷᱚᱛᱨᱚᱯᱚᱛᱤ ᱠᱤᱥᱠᱩ ᱨᱟᱡᱽ, ᱟᱹᱠᱤᱞ ᱵᱟᱹᱛᱤ, ᱱᱤᱥᱟᱹ ᱛᱟᱢᱥᱟ ᱟᱨᱦᱚᱸ ᱟᱭᱢᱟ ᱜᱚᱴᱟᱝ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱫᱥᱟᱦᱤ ᱵᱚᱱᱚᱛ ᱡᱩᱞᱩᱢ ᱡᱩᱢᱟᱱ ᱟᱛᱩ ᱨᱮ ᱦᱩᱭᱮᱱ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱫᱷᱚᱱᱟᱨᱟᱢ ᱦᱮᱢᱵᱨᱚᱢ, ᱥᱤᱫᱽᱫᱮᱥᱥᱚᱨ ᱦᱮᱢᱵᱨᱚᱢ, ᱠᱚᱨᱚᱱ ᱠᱤᱥᱠᱩ, ᱠᱷᱩᱫᱤᱨᱟᱢ ᱦᱮᱢᱵᱨᱚᱢ ᱟᱨᱦᱚᱸ ᱟᱭᱢᱟ ᱥᱟᱸᱜᱮ ᱦᱚᱲ᱾ ᱢᱤᱫ ᱚᱠᱛᱚ ᱥᱟᱶᱛᱟ ᱜᱩᱨᱩ ᱚᱞ ᱯᱚᱛᱚᱵ ᱨᱮᱱᱟᱜ ᱡᱟᱛᱨᱟ ᱜᱟᱭᱟᱱ ᱠᱚᱨᱮ ᱫᱟᱣ ᱠᱚ ᱦᱟᱛᱟᱣ ᱞᱮᱫᱟ᱾ ᱩᱱ ᱦᱤᱞᱳᱜ ᱩᱱᱠᱩ ᱥᱟᱱᱟᱢ ᱢᱟᱹᱱ ᱥᱟᱠᱟᱢ ᱟᱨ ᱠᱚ ᱥᱟᱨᱦᱟᱣ ᱠᱮᱫ ᱠᱚᱣᱟ᱾ ᱱᱚᱝᱠᱟᱱ ᱢᱟᱹᱱ ᱦᱚᱲᱟᱜ ᱛᱤᱱᱟᱹᱜ ᱜᱮᱢ ᱦᱚᱲᱟ, ᱩᱱᱟᱹᱜ ᱜᱮ ᱠᱟᱛᱷᱟ ᱥᱮᱛᱮᱧᱚᱜᱼᱟ ᱟᱨ ᱥᱟᱨᱥᱟᱜᱼᱟ᱾ ᱫᱮᱞᱟ ᱵᱚᱱ ᱟᱸᱡᱚᱢ ᱞᱮᱜᱮ ᱚᱲᱟᱜ ᱦᱚᱲ ᱟᱨ ᱦᱮᱡ ᱞᱮᱱ ᱠᱚ ᱪᱮᱫ ᱠᱚ ᱞᱟᱹᱭ ᱟᱠᱟᱫᱟ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱵᱟᱹᱵᱩ ᱥᱩᱢᱤᱛᱨᱟ ᱦᱮᱢᱵᱨᱚᱢ᱾ ᱟᱨ ᱛᱮᱦᱮᱧ ᱡᱟᱦᱟᱱᱟᱜ ᱡᱟᱱᱟᱢ ᱢᱟᱦᱟ ᱯᱮ ᱢᱟᱱᱟᱣᱮᱫᱟ, ᱩᱱᱠᱤᱱ ᱫᱚ ᱪᱮᱫ ᱞᱮᱠᱟ ᱦᱩᱭᱩᱜᱼᱟ? ᱩᱱᱠᱤᱱ ᱫᱚ ᱟᱹᱞᱤᱧᱤᱡ ᱦᱟᱲᱟᱢ᱾ ᱡᱤᱣᱮᱫ ᱡᱤᱵᱚᱱ ᱨᱮ ᱪᱮᱫ ᱠᱤᱱ ᱪᱤᱠᱟᱹ ᱦᱚᱴᱚ ᱞᱮᱫ ᱛᱟᱦᱮᱸᱫ ᱫᱤᱥᱚᱢ ᱨᱮ? ᱚᱱᱟ ᱡᱤᱣᱮᱫ ᱡᱤᱵᱚᱱ ᱨᱮᱢᱟ ᱚᱱᱠᱟ ᱦᱚᱸ, ᱤᱧ ᱢᱟ ᱚᱱᱠᱟ ᱦᱚᱸ ᱟᱡ ᱢᱟ ᱱᱟᱦᱟᱜ ᱚᱠᱟ ᱠᱚ ᱥᱮᱫ ᱪᱚᱭ ᱪᱟᱞᱟᱜᱼᱟ᱾ ᱡᱟᱦᱳᱧ ᱠᱩᱞᱤᱭᱮᱭᱟ, ᱟᱡ ᱢᱟ ᱜᱤᱫᱽᱨᱟᱹ ᱯᱤᱫᱽᱨᱟᱹ ᱵᱟᱹᱜᱤ ᱦᱚᱴᱚ ᱠᱟᱛᱮᱢ ᱪᱟᱞᱟᱜᱼᱟ᱾ ᱥᱠᱩᱞ ᱛᱮ ᱠᱷᱚᱱᱮ ᱦᱤᱡᱩᱜᱼᱟ ᱟᱨᱚ ᱥᱳᱢᱵᱟᱨ, ᱨᱚᱵᱤᱵᱟᱨ ᱠᱷᱟᱱ ᱜᱮ ᱵᱟᱭ ᱛᱟᱦᱮᱱᱟ᱾ ᱪᱟᱞᱟᱜᱼᱟᱭ ᱚᱠᱟ ᱠᱚ ᱥᱮᱫ ᱪᱚ, ᱟᱫᱚ ᱠᱩᱞᱤᱭᱮᱭᱟᱹᱧ᱾ ᱟᱫᱚ ᱢᱮᱱᱟ, ᱤᱧ ᱫᱚ ᱥᱚᱵᱷᱟᱭᱮᱫ ᱟᱹᱧ᱾ ᱪᱮᱫ ᱠᱚᱢ ᱥᱚᱵᱷᱟᱭᱮᱫᱼᱟ? ᱵᱟᱝᱟ, ᱦᱚᱲ ᱠᱚᱧ ᱵᱩᱡᱷᱟᱹᱣ ᱟᱠᱚ ᱠᱟᱱᱟ᱾ ᱪᱮᱫ ᱠᱚᱢ ᱵᱩᱡᱷᱟᱹᱣ ᱟᱠᱚ ᱠᱟᱱᱟ? ᱵᱟᱝᱟ, ᱱᱚᱝᱠᱟ ᱟᱹᱰᱤ ᱡᱳᱨ ᱠᱚ ᱵᱩᱞᱩᱜ ᱠᱟᱱᱟ, ᱚᱱᱠᱟ ᱠᱚ ᱨᱮᱸᱜᱮᱡ ᱪᱟᱵᱟᱭᱮᱱᱟ, ᱪᱮᱫ ᱞᱮᱠᱟ ᱛᱮᱠᱚ ᱟᱹᱥᱩᱞᱚᱜᱼᱟ, ᱚᱱᱟ ᱠᱚᱧ ᱵᱩᱡᱷᱟᱹᱣ ᱟᱠᱚ ᱠᱟᱱᱟ᱾ ᱚᱱᱟ ᱠᱷᱟᱹᱛᱤᱨᱤᱧ ᱪᱟᱞᱟᱜ ᱠᱟᱱᱟ᱾ ᱡᱟᱦᱟᱸ ᱥᱮᱫ ᱟᱹᱠᱤᱱ ᱠᱤᱱ ᱪᱟᱞᱟᱜ ᱛᱟᱦᱮᱸᱫ, ᱟᱹᱵᱤᱱ ᱠᱚ ᱤᱫᱤ ᱵᱤᱱ ᱛᱟᱦᱮᱸᱫ ᱥᱮ ᱵᱟᱝ? ᱵᱟᱝᱟ, ᱵᱟᱭ ᱤᱫᱤᱧᱟ᱾ ᱚᱲᱟᱜ ᱮᱠᱞᱟ ᱜᱮᱭᱟ, ᱜᱤᱫᱽᱨᱟᱹ ᱠᱤᱱ ᱠᱟᱹᱴᱤᱡ ᱜᱮᱭᱟ ᱠᱚ᱾ ᱛᱤᱱᱟᱹᱜ ᱜᱤᱫᱽᱨᱟᱹ ᱯᱤᱫᱽᱨᱟᱹ? ᱜᱤᱫᱽᱨᱟᱹ ᱫᱚᱠᱚ ᱛᱩᱨᱩᱭ ᱜᱚᱴᱟᱝ᱾ ᱟᱨ ᱚᱲᱟᱜ ᱞᱟᱹᱜᱤᱫ ᱪᱮᱫ ᱠᱚᱠᱤᱱ ᱪᱤᱠᱟᱹ ᱦᱚᱴᱚ ᱞᱮᱫ ᱛᱟᱦᱮᱸᱫ? ᱚᱲᱟᱜ ᱞᱟᱹᱜᱤᱫ ᱫᱚ ᱪᱮᱫ ᱦᱚᱸ ᱵᱟᱹᱠᱤᱱ ᱪᱤᱠᱟᱹ ᱫᱟᱲᱮᱭᱟᱫᱼᱟ᱾ ᱟᱫᱚ ᱟᱹᱠᱤᱱ ᱢᱟ ᱥᱠᱩᱞ ᱨᱮᱠᱤᱱ ᱢᱟᱥᱴᱚᱨ ᱞᱮᱱᱟ᱾ ᱟᱫᱚ ᱚᱱᱟ ᱥᱠᱩᱞ ᱠᱷᱚᱱ ᱠᱤᱱ ᱫᱟᱹᱲ ᱦᱤᱡᱩᱜᱼᱟ, ᱫᱤᱥᱚᱢ ᱥᱮᱵᱟ ᱜᱮᱠᱤᱱ ᱫᱟᱹᱲᱟ᱾ ᱚᱲᱟᱜ ᱠᱟᱛᱷᱟ ᱫᱚ ᱵᱟᱹᱠᱤᱱ ᱵᱩᱡᱷᱟᱹᱣ ᱞᱮᱜᱼᱟ᱾ ᱠᱷᱟᱹᱞᱤ ᱤᱧ ᱥᱩᱢᱩᱝ ᱛᱮᱜᱮ ᱡᱟᱦᱟᱸᱧ ᱪᱤᱠᱟᱹ ᱵᱟᱲᱟ ᱞᱮᱜᱼᱟ᱾ ᱟᱨ ᱜᱤᱫᱽᱨᱟᱹ ᱯᱤᱫᱽᱨᱟᱹ ᱠᱚ ᱪᱮᱫ ᱞᱮᱠᱟ ᱦᱟᱨᱟ? ᱟᱨ ᱯᱟᱲᱦᱟᱣ ᱠᱮᱫ ᱠᱚᱣᱟᱭ, ᱵᱟᱯᱞᱟ ᱠᱮᱫ ᱠᱚᱣᱟᱞᱤᱧ᱾ ᱤᱱᱟᱹᱜ ᱜᱮ ᱠᱟᱹᱢᱤ ᱦᱚᱴᱚ ᱞᱮᱜᱼᱟ᱾ ᱟᱨ ᱚᱲᱟᱜ ᱫᱩᱣᱟᱹᱨ ᱫᱚ ᱚᱱᱠᱟ ᱵᱟᱭ ᱛᱤᱸᱜᱩ ᱦᱚᱴᱚ ᱟᱹᱫᱤᱧᱟ᱾ ᱟᱨ ᱜᱤᱫᱽᱨᱟᱹ ᱯᱤᱫᱽᱨᱟᱹ ᱠᱚ ᱪᱮᱫ ᱠᱚ ᱪᱟᱹᱠᱨᱤ ᱵᱟᱹᱠᱨᱤ? ᱦᱮᱸ, ᱪᱟᱹᱠᱨᱤ ᱟᱠᱟᱫ ᱠᱚ ᱡᱚᱛᱚ ᱜᱮ ᱥᱮᱬᱟ ᱥᱮᱬᱟ ᱜᱮ᱾ ᱢᱤᱫᱴᱮᱱ ᱮ ᱛᱟᱦᱮᱸ ᱞᱮᱱᱟᱭ ᱵᱟᱞᱮᱥᱚᱨ ᱨᱮ, ᱦᱮᱰ ᱚᱯᱷᱤᱥ ᱨᱮ ᱦᱮᱰ ᱯᱳᱥᱴ ᱢᱟᱥᱴᱟᱨ᱾ ᱟᱫᱚ ᱱᱚᱰᱮ ᱧᱮᱞᱚᱜ ᱠᱟᱱᱟ, ᱱᱩᱠᱤᱱ ᱱᱟᱦᱟᱜ ᱥᱟᱶᱛᱟ ᱜᱩᱨᱩ ᱢᱮᱱᱛᱮ ᱠᱚ ᱞᱟᱹᱭ ᱠᱟᱱᱟ, ᱛᱤᱱᱟᱹᱜ ᱜᱚᱨᱚᱵᱽ ᱟᱹᱭᱠᱟᱹᱜ ᱠᱟᱱᱟ ᱟᱹᱵᱤᱱᱟᱜ? ᱪᱮᱫ ᱵᱟᱹᱵᱩ? ᱥᱟᱶᱛᱟ ᱜᱩᱨᱩ ᱱᱩᱠᱤᱱ ᱢᱟᱠᱚ ᱢᱮᱛᱟᱵᱚᱱ ᱠᱟᱱᱟ, ᱛᱚ ᱛᱤᱱᱟᱹᱜ ᱜᱚᱨᱚᱵᱽ ᱟᱹᱭᱠᱟᱹᱜ ᱠᱟᱱᱟ? ᱟᱫᱚ ᱜᱚᱨᱚᱵᱽ ᱜᱮ ᱟᱹᱭᱠᱟᱹᱜ ᱠᱟᱱᱟ ᱥᱮ ᱵᱟᱝᱟ, ᱚᱱᱟ ᱫᱚ ᱫᱤᱥᱚᱢ ᱜᱮ ᱥᱮᱵᱟ ᱟᱠᱟᱫ, ᱫᱤᱥᱚᱢ ᱦᱚᱲ ᱠᱚ ᱞᱟᱹᱭ ᱫᱟᱲᱮᱭᱟᱜᱼᱟ᱾ ᱤᱧ ᱢᱟᱛᱚ ᱵᱟᱹᱧ ᱞᱟᱹᱭ ᱫᱟᱲᱮᱭᱟᱜᱼᱟ, ᱤᱧᱟᱹᱜ ᱫᱩᱥᱤ ᱫᱚ ᱤᱧ ᱛᱮᱫᱚ ᱵᱟᱹᱧ ᱞᱟᱹᱭ ᱫᱟᱲᱮᱭᱟᱜᱼᱟ᱾ ᱟᱫᱚ ᱦᱚᱲ ᱠᱚ ᱞᱟᱹᱭᱟ᱾ ᱫᱤᱥᱚᱢ ᱦᱚᱲ ᱵᱟᱠᱷᱨᱟ ᱪᱮᱫ ᱥᱟᱸᱫᱮᱥ ᱮᱢ ᱥᱟᱱᱟᱭᱮᱫ ᱵᱤᱱᱟ? ᱟᱹᱞᱤᱧ ᱫᱚ ᱫᱤᱥᱚᱢ ᱦᱚᱲᱟᱜ ᱵᱟᱠᱷᱨᱟ ᱫᱚ ᱵᱮᱥ ᱜᱮᱠᱚ ᱟᱹᱥᱩᱞᱚᱜ ᱢᱟ, ᱵᱮᱥ ᱜᱮᱠᱚ ᱛᱟᱦᱮᱱ ᱢᱟ, ᱜᱤᱫᱽᱨᱟᱹ ᱯᱤᱫᱽᱨᱟᱹ ᱠᱚ ᱚᱞᱚᱜ ᱢᱟ, ᱵᱮᱥ ᱜᱮ ᱠᱟᱛᱷᱟ ᱟᱸᱡᱚᱢ ᱠᱟᱛᱮ ᱠᱚ ᱛᱟᱦᱮᱱ ᱢᱟ᱾ ᱪᱮᱫ ᱦᱚᱸ ᱟᱭᱳᱼᱵᱟᱵᱟ ᱥᱟᱞᱟᱜ ᱟᱞᱚ ᱠᱚ ᱠᱷᱟᱹᱯᱟᱹᱨᱤᱭᱟᱹᱜ ᱢᱟ, ᱵᱚᱭᱦᱟ ᱵᱩᱦᱤᱱ ᱠᱚ ᱟᱞᱚ ᱥᱮ ᱠᱚ ᱠᱷᱟᱹᱯᱟᱹᱨᱤᱭᱟᱹᱜ ᱢᱟ ᱠᱚ, ᱵᱮᱥ ᱜᱮᱠᱚ ᱛᱟᱦᱮᱱ ᱢᱟ᱾ ᱚᱱᱟ ᱜᱮ ᱱᱟᱦᱟᱜ ᱫᱤᱥᱚᱢ ᱞᱟᱹᱜᱤᱫ ᱥᱟᱸᱫᱮᱥ᱾ ᱦᱳᱭ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ, ᱟᱹᱞᱤᱧ ᱫᱚ ᱢᱟᱱ ᱥᱟᱢᱥᱩᱱᱫᱚᱨ ᱦᱮᱢᱵᱨᱚᱢ, ᱟᱨ ᱢᱟᱹᱡᱷᱤ ᱦᱟᱲᱟᱢ, ᱡᱩᱞᱩᱢ ᱡᱩᱵᱽᱱᱟ ᱨᱤᱱᱤᱡ ᱢᱟᱹᱡᱷᱤ ᱦᱟᱲᱟᱢ ᱟᱹᱞᱤᱧ ᱫᱚ᱾ ᱱᱚᱰᱮ ᱫᱚ ᱚᱠᱚᱭᱟᱜ ᱱᱚᱣᱟ ᱡᱟᱱᱟᱢ ᱢᱟᱦᱟ ᱯᱮ ᱢᱟᱱᱟᱣ ᱵᱟᱛᱟᱣ ᱮᱫᱟ? ᱱᱚᱰᱮ ᱫᱚ ᱟᱵᱚ ᱥᱟᱶᱛᱟ ᱜᱩᱨᱩ ᱥᱟᱢᱥᱩᱱᱫᱚᱨ ᱦᱮᱢᱵᱨᱚᱢ ᱛᱟᱹᱠᱤᱱᱟᱜ ᱡᱟᱱᱟᱢ ᱢᱟᱦᱟ ᱢᱟᱱᱟᱣ ᱦᱤᱡᱩᱜ ᱠᱟᱱᱟ᱾ ᱛᱤᱱᱟᱹᱜ ᱥᱮᱨᱢᱟ ᱠᱷᱚᱱᱟᱜ ᱯᱮ ᱢᱟᱱᱟᱣ ᱵᱟᱛᱟᱣ ᱟᱹᱜᱩᱭᱮᱫᱟ? ᱥᱮᱨᱢᱟ ᱫᱚ ᱡᱟᱦᱟᱸ ᱟᱹᱠᱤᱱ ᱠᱤᱱ ᱵᱚᱸᱜᱟ ᱟᱠᱟᱱᱟ, ᱤᱱᱟᱹ ᱛᱟᱭᱚᱢ ᱥᱮᱨᱢᱟ ᱠᱷᱚᱱ ᱜᱮ ᱵᱚᱸᱜᱟ ᱵᱩᱨᱩ ᱫᱚᱞᱮ ᱮᱛᱚᱦᱚᱵ ᱟᱠᱟᱫᱼᱟ᱾ ᱟᱨ ᱱᱚᱰᱮ ᱵᱚᱸᱜᱟ ᱵᱩᱨᱩ ᱟᱹᱰᱤ ᱜᱚᱴᱟᱝ ᱴᱷᱟᱶ ᱨᱮ ᱧᱮᱞᱮᱱᱟ, ᱚᱱᱟ ᱫᱚ ᱚᱠᱚᱭ ᱠᱚᱯᱮ ᱵᱚᱸᱜᱟ ᱵᱩᱨᱩ ᱟᱠᱚᱣᱟ? ᱟᱫᱚ ᱢᱮᱱᱫᱚ ᱟᱹᱠᱤᱱ ᱠᱤᱱ ᱦᱩᱭᱩᱜ ᱠᱟᱱᱟ ᱩᱪᱤᱛ ᱨᱮᱱ ᱫᱚ ᱵᱚᱸᱜᱟ ᱨᱮᱭᱟᱜ ᱫᱚ, ᱚᱱᱟ ᱥᱟᱞᱟᱜ ᱛᱮ ᱦᱟᱯᱲᱟᱢ ᱠᱚ ᱡᱟᱜᱮ ᱵᱚᱱ ᱤᱭᱟᱹ ᱟᱠᱟᱱ, ᱟᱨ ᱥᱟᱶᱛᱮ ᱜᱚᱨᱟᱢ ᱠᱚᱨᱮᱱ ᱠᱚ, ᱟᱨ ᱤᱱᱟᱹ ᱩᱱᱠᱩ ᱠᱚᱜᱮ ᱟᱫᱚ ᱟᱭᱳ ᱠᱚ, ᱵᱩᱲᱦᱤ ᱠᱚ, ᱜᱚᱲᱚᱢ ᱦᱟᱲᱟᱢ ᱠᱚ, ᱡᱟᱦᱟᱸ ᱯᱩᱨᱵᱚᱛᱚᱱ ᱠᱚ ᱛᱟᱦᱮᱸ ᱠᱟᱱᱟ ᱟᱫᱚ᱾ ᱚᱱᱟ ᱫᱚ ᱢᱟᱲᱟᱝ ᱜᱷᱟᱹᱴᱤ ᱠᱟᱱᱟ᱾ ᱦᱳᱭ᱾ ᱢᱟᱲᱟᱝ ᱜᱷᱟᱹᱴᱤ ᱨᱮᱯᱮ ᱵᱚᱸᱜᱟ ᱵᱩᱨᱩ ᱠᱮᱜᱼᱟ᱾ ᱦᱳᱭ, ᱦᱳᱭ᱾ ᱤᱱᱟᱹ ᱛᱟᱭᱚᱢ ᱫᱚ ᱚᱠᱟᱨᱮ ᱯᱮ ᱵᱚᱸᱜᱟ ᱵᱩᱨᱩᱭᱟ? ᱟᱨ ᱱᱤᱭᱟᱹ ᱛᱟᱭᱚᱢ ᱫᱚ ᱱᱟᱦᱟᱜ ᱥᱴᱮᱪᱩ ᱡᱟᱦᱟᱸ ᱨᱮ ᱤᱭᱟᱹ ᱟᱠᱟᱱᱟ, ᱵᱮᱱᱟᱣ ᱟᱠᱟᱱᱟ, ᱚᱱᱟ ᱡᱟᱭᱜᱟ ᱨᱮᱞᱮ ᱪᱟᱞᱟᱜᱼᱟ ᱱᱟᱦᱟᱜ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱞᱟᱞᱢᱳᱦᱚᱱ ᱦᱮᱢᱵᱨᱚᱢ᱾ ᱱᱩᱠᱤᱱ ᱚᱠᱚᱭᱟᱜ ᱡᱟᱱᱟᱢ ᱢᱟᱦᱟ ᱛᱮᱦᱮᱧ ᱵᱚ ᱯᱟᱨᱚᱢ ᱠᱮᱜᱼᱟ, ᱥᱟᱶᱛᱟ ᱜᱩᱨᱩ ᱥᱟᱢᱥᱩᱱᱫᱚᱨ ᱦᱮᱢᱵᱨᱚᱢ ᱛᱟᱹᱠᱤᱱ ᱦᱚᱯᱚᱱ ᱠᱟᱹᱱᱟᱹᱧ᱾ ᱛᱚ, ᱛᱤᱥᱚᱜ ᱠᱤᱱ ᱡᱟᱱᱟᱢ ᱞᱮᱱᱟ, ᱛᱤᱥᱚᱜ ᱠᱤᱱ ᱵᱚᱸᱜᱟᱭᱮᱱᱟ? ᱡᱟᱱᱟᱢ ᱫᱚ 1908᱾ ᱟᱨ ᱵᱚᱸᱜᱟ ᱫᱚ ᱱᱟᱦᱟᱜ? ᱵᱚᱸᱜᱟ ᱫᱚ 9/6, 9/4 ᱥᱮ 919, 9/6 1991᱾ ᱛᱚ, ᱱᱩᱠᱤᱱᱟᱜ ᱵᱚᱸᱜᱟ ᱵᱩᱨᱩ ᱫᱚ ᱪᱮᱫᱟᱜ ᱯᱮ ᱵᱚᱸᱜᱟ ᱵᱩᱨᱩᱭᱟ? ᱟᱫᱚ ᱵᱚᱸᱜᱟ ᱵᱩᱨᱩ ᱨᱮᱱᱟᱜ ᱠᱟᱨᱚᱱ ᱫᱚ ᱦᱩᱭᱩᱜ ᱠᱟᱱᱟ, ᱱᱩᱠᱤᱱ ᱫᱚ ᱥᱟᱶᱛᱟ ᱜᱩᱨᱩ ᱠᱤᱱ ᱛᱟᱦᱮᱸ ᱠᱟᱱᱟ, ᱥᱟᱶᱛᱟ ᱨᱮᱱᱟᱜ ᱠᱤᱱ ᱠᱟᱹᱢᱤ ᱞᱮᱜᱼᱟ, ᱫᱷᱚᱨᱚᱢ ᱨᱮᱱᱟᱜ ᱠᱤᱱ ᱠᱟᱹᱢᱤ ᱞᱮᱜᱼᱟ, ᱚᱱᱟ ᱥᱟᱞᱟᱜ ᱛᱮ ᱥᱟᱶᱦᱮᱫ ᱨᱮᱱᱟᱜ ᱦᱚᱸᱠᱤᱱ ᱟᱹᱰᱤ ᱩᱛᱟᱹᱨ ᱯᱚᱛᱚᱵ ᱦᱚᱸᱠᱤᱱ ᱚᱞ ᱦᱚᱴᱚ ᱟᱠᱟᱫᱼᱟ᱾ ᱚᱱᱟ ᱦᱚᱸ ᱡᱷᱚᱛᱚ ᱜᱮ ᱥᱟᱶᱛᱟ ᱨᱮᱱᱟᱜ ᱟᱹᱨᱤᱪᱟᱹᱞᱤ, ᱥᱟᱶᱛᱟ ᱨᱮᱱᱟᱜ ᱵᱩᱜᱤ ᱞᱟᱹᱜᱤᱫ ᱛᱮᱠᱤᱱ ᱚᱞ ᱟᱠᱟᱫᱼᱟ᱾ ᱚᱱᱟ ᱦᱤᱥᱟᱹᱵ ᱛᱮ ᱟᱞᱮ ᱫᱚ ᱵᱟᱞᱮ ᱢᱮᱱᱮᱫᱼᱟ, ᱫᱤᱥᱚᱢ ᱨᱮᱱ ᱥᱮᱬᱟ ᱥᱮᱬᱟ ᱜᱟᱹᱠᱷᱩᱲ ᱜᱚᱢᱠᱮ ᱠᱚᱠᱚ ᱢᱮᱱ ᱦᱚᱴᱚ ᱟᱠᱟᱫᱼᱟ, ᱱᱩᱠᱤᱱ ᱜᱮ ᱥᱟᱶᱛᱟ ᱨᱮᱱ ᱥᱩᱥᱟᱹᱨᱤᱭᱟᱹ ᱟᱨ ᱥᱟᱶᱛᱟ ᱜᱩᱨᱩ ᱫᱚᱠᱚ ᱧᱩᱢ ᱟᱠᱟᱫ ᱠᱤᱱᱟ᱾ ᱚᱱᱟ ᱦᱤᱥᱟᱹᱵ ᱛᱮ ᱟᱞᱮ ᱦᱚᱸᱞᱮ ᱥᱤᱠᱟᱹᱨ ᱟᱠᱟᱫ ᱜᱮᱭᱟ ᱱᱚᱣᱟ ᱴᱚᱞᱟ ᱨᱮᱱ ᱦᱚᱸ᱾ ᱟᱫᱚ ᱟᱹᱛᱩ ᱨᱮ ᱢᱤᱫᱴᱟᱝ ᱥᱮᱢᱞᱮᱫ ᱢᱮᱱᱟᱜ ᱛᱟᱞᱮᱭᱟ, ᱚᱱᱟ ᱥᱮᱢᱞᱮᱫ ᱫᱚ ᱟᱥᱲᱟ ᱥᱮᱢᱞᱮᱫ᱾ ᱚᱱᱟ ᱟᱥᱲᱟ ᱥᱮᱢᱞᱮᱫ ᱦᱚᱛᱮ ᱛᱮ ᱟᱹᱛᱩ ᱨᱮᱱ ᱠᱚᱲᱟ ᱠᱚ, ᱟᱹᱛᱩ ᱨᱮᱱ ᱡᱷᱚᱛᱚ ᱜᱮ ᱢᱟᱹᱡᱷᱤ ᱢᱟᱯᱟᱧᱡᱤ ᱛᱤᱱᱟᱹᱜ ᱢᱮᱱᱟᱜ ᱵᱚᱱᱟ, ᱡᱷᱚᱛᱚ ᱜᱮ ᱡᱚᱴᱟᱣ ᱠᱟᱛᱮ ᱱᱚᱣᱟ ᱵᱚᱸᱜᱟ ᱵᱩᱨᱩ ᱫᱚ ᱦᱩᱭᱩᱜ ᱠᱟᱱᱟ᱾ ᱥᱟᱶᱛᱟ ᱜᱩᱨᱩ ᱱᱟᱦᱟᱜ, ᱱᱚᱣᱟ ᱫᱚ ᱚᱠᱚᱭ ᱩᱯᱟᱫᱷᱤ ᱫᱚ ᱚᱠᱚᱭ ᱱᱟᱦᱟᱜ ᱮᱢᱟ ᱠᱚᱣᱟ? ᱚᱱᱟ ᱫᱚ ᱟᱨ ᱨᱮᱡᱤᱥᱴᱟᱨ ᱥᱮᱢᱞᱮᱫ ᱠᱚ ᱢᱮᱱᱟᱜᱼᱟ, ᱠᱷᱩᱱᱴᱟᱹ ᱨᱮ ᱢᱤᱫᱴᱟᱝ ᱢᱮᱱᱟᱜᱼᱟ, ᱟᱨ ᱨᱟᱭᱨᱚᱝᱯᱩᱨ ᱠᱚ ᱥᱮᱫ ᱨᱮᱱ᱾ ᱱᱩᱠᱤᱱᱟᱜ 100 ᱥᱮᱨᱢᱟ ᱡᱟᱱᱟᱢ ᱢᱟᱦᱟ ᱫᱚ ᱥᱟᱨᱟ ᱵᱷᱟᱨᱚᱛ ᱜᱮᱠᱚ ᱯᱟᱞᱚᱱ ᱟᱠᱟᱫᱼᱟ᱾ ᱠᱷᱩᱱᱴᱟᱹ ᱨᱮ ᱟᱹᱠᱤᱱᱟᱜ ᱚᱠᱟᱨᱮ ᱥᱮᱢᱞᱮᱫ ᱠᱚ ᱛᱮᱭᱟᱨ ᱟᱠᱟᱫᱼᱟ ᱠᱚ, ᱚᱸᱰᱮ ᱨᱟᱩᱨᱠᱮᱞᱟ, ᱠᱳᱞᱠᱟᱛᱟ, ᱴᱟᱴᱟ, ᱜᱚᱴᱟ ᱜᱮᱠᱚ ᱯᱟᱞᱚᱱ ᱟᱠᱟᱫ ᱛᱟᱹᱠᱤᱱᱟ᱾ ᱟᱫᱚ ᱟᱞᱮ ᱦᱚᱸᱞᱮ ᱪᱤᱱᱛᱟᱹ ᱠᱮᱜᱼᱟ᱾ ᱪᱮᱫ ᱪᱮᱫ ᱯᱚᱛᱚᱵ ᱚᱱᱠᱟ ᱠᱤᱱ ᱚᱞ ᱟᱠᱟᱫᱼᱟ? ᱯᱚᱛᱚᱵ ᱛᱟᱹᱠᱤᱱ ᱫᱚ ᱫᱷᱚᱨᱚᱢ ᱰᱟᱠ ᱢᱤᱫᱴᱟᱝ, ᱟᱹᱠᱤᱞ ᱵᱟᱹᱛᱤ ᱢᱤᱫᱴᱟᱝ, ᱟᱨ ᱱᱟᱦᱟᱜ ᱡᱩᱜᱽ ᱨᱮᱱ ᱥᱟᱱᱛᱟᱲ ᱦᱚᱯᱚᱱ, ᱠᱷᱮᱨᱣᱟᱲ ᱵᱤᱱᱛᱤ, ᱟᱨ ᱱᱚᱣᱟ ᱪᱷᱚᱛᱚᱨᱯᱚᱛᱤ ᱠᱤᱥᱠᱩᱨᱟᱡᱽ᱾ ᱟᱹᱰᱤ ᱟᱭᱢᱟ ᱱᱟᱦᱟᱜ ᱚᱱᱠᱟ ᱜᱮ ᱚᱞ ᱟᱠᱟᱫᱼᱟ᱾ ᱦᱳᱭ᱾ ᱛᱚ ᱚᱱᱟ ᱨᱮᱫᱚ ᱢᱟᱱᱮ ᱪᱮᱫ ᱪᱮᱫ ᱚᱱᱠᱟ ᱴᱚᱯᱤᱠ ᱠᱚ ᱪᱮᱫ ᱪᱮᱫ ᱛᱟᱦᱮᱸ ᱞᱮᱱᱟ? ᱪᱷᱚᱛᱚᱨᱯᱚᱛᱤ ᱠᱤᱥᱠᱩᱨᱟᱡᱽ ᱨᱮ? ᱦᱳᱭ, ᱦᱳᱭ᱾ ᱪᱷᱚᱛᱚᱨᱯᱚᱛᱤ ᱠᱤᱥᱠᱩᱨᱟᱡᱽ ᱨᱮᱫᱚ ᱟᱵᱚ ᱥᱟᱶᱛᱟ ᱨᱮᱱ ᱛᱤᱱᱟᱹᱝ ᱜᱮ ᱜᱟᱬᱟ ᱢᱮᱱᱟᱜ ᱠᱚᱣᱟ, ᱛᱤᱱᱟᱹᱝ ᱜᱮ ᱯᱟᱹᱨᱤᱥ ᱨᱮᱱ ᱦᱚᱲ ᱢᱮᱱᱟᱜ ᱠᱚᱣᱟ, ᱩᱱᱠᱩ ᱚᱠᱟ ᱨᱮᱠᱚ ᱛᱟᱦᱮᱸ ᱠᱟᱱᱟ, ᱚᱠᱟ ᱞᱮᱠᱟ ᱠᱚ ᱛᱟᱦᱮᱸ ᱠᱟᱱᱟ, ᱟᱨ ᱚᱠᱚᱭ ᱥᱟᱞᱟᱜ ᱚᱠᱟ ᱞᱮᱠᱟ ᱥᱩᱞᱩᱠ ᱥᱩᱯᱩᱞᱩᱠ ᱨᱮ ᱠᱚ ᱛᱟᱦᱮᱸ ᱠᱟᱱᱟ, ᱟᱨ ᱚᱠᱟ ᱫᱤᱥᱚᱢ ᱠᱚᱨᱮ ᱠᱚ ᱛᱟᱦᱮᱸ ᱠᱟᱱᱟ, ᱠᱤᱝᱵᱟ ᱚᱠᱚᱭ ᱨᱟᱡᱽ ᱠᱚ ᱛᱟᱦᱮᱸ ᱠᱟᱱᱟ ᱥᱮ ᱯᱨᱚᱡᱟ ᱠᱚ ᱛᱟᱦᱮᱸ ᱠᱟᱱᱟ, ᱚᱱᱟ ᱵᱤᱥᱚᱭ ᱛᱮ ᱱᱟᱴᱚᱠ ᱤᱫᱤ ᱠᱟᱛᱮ ᱚᱞ ᱟᱠᱟᱱᱟ ᱚᱱᱟ ᱫᱚ, ᱠᱷᱮᱞᱳᱸᱰ ᱤᱫᱤ ᱠᱟᱛᱮ᱾ ᱚᱱᱟ ᱢᱤᱫ ᱫᱷᱟᱣ ᱞᱮ ᱠᱩᱞᱤ ᱠᱤᱱᱟ, ᱪᱮᱫᱟᱜ ᱠᱷᱮᱞᱳᱸᱰ ᱤᱫᱤ ᱠᱟᱛᱮ ᱵᱚᱱ ᱚᱞ ᱠᱮᱜᱼᱟ? ᱚᱱᱟ ᱢᱟ ᱟᱵᱚᱣᱟᱜ ᱱᱟᱜᱟᱢ ᱠᱟᱹᱦᱱᱤ ᱠᱟᱱᱟ, ᱡᱮ ᱦᱟᱲᱟᱢ ᱠᱚᱠᱚ ᱵᱩᱲᱦᱤ ᱠᱚᱠᱚ ᱞᱟᱹᱭ ᱟᱠᱟᱫ ᱵᱚᱱᱟ᱾ ᱚᱱᱟ ᱠᱤᱱ ᱢᱮᱱ ᱠᱮᱜᱼᱟ, ᱟᱫᱚ ᱤᱧ ᱢᱟ ᱥᱟᱶᱛᱟ ᱥᱩᱥᱟᱹᱨᱤᱭᱟᱹ ᱠᱟᱹᱱᱟᱹᱧ᱾ ᱟᱹᱛᱩ ᱟᱹᱛᱩ ᱜᱚᱴᱟ ᱠᱤᱱ ᱢᱤᱴᱤᱝ ᱟᱠᱟᱫᱼᱟ᱾ ᱵᱷᱚᱸᱡᱽ ᱨᱮ ᱚᱠᱟ ᱟᱹᱛᱩ ᱜᱮ ᱢᱮᱱᱟᱜ, ᱚᱱᱟ ᱟᱹᱛᱩ ᱨᱮᱜᱮ ᱠᱤᱱ ᱢᱤᱴᱤᱝ ᱟᱠᱟᱫᱼᱟ᱾ ᱜᱚᱴᱟ ᱟᱹᱛᱩ ᱨᱮᱱ ᱦᱚᱲ ᱥᱟᱞᱟᱜ ᱠᱤᱱ ᱪᱤᱱᱦᱟᱹᱯ ᱞᱮᱱᱟ᱾ ᱟᱨ ᱱᱚᱣᱟ ᱢᱟᱫᱽᱫᱷᱚᱢ ᱛᱮᱫᱚ ᱢᱤᱫᱴᱟᱝ ᱟᱹᱛᱩ ᱨᱮᱠᱤᱱ ᱢᱤᱴᱤᱝᱟ, ᱢᱮᱱᱠᱷᱟᱱ ᱚᱸᱰᱮ ᱡᱩᱫᱤ ᱱᱚᱣᱟ ᱡᱟᱛᱨᱟ ᱵᱚᱦᱤ ᱠᱤᱱ ᱠᱚᱨᱟᱣᱟ, ᱡᱷᱚᱛᱚ ᱥᱟᱱᱛᱟᱲ ᱠᱚ ᱵᱟᱲᱟᱭ ᱧᱟᱢ ᱞᱮᱭᱟ᱾ ᱤᱧ ᱫᱩᱧ ᱟᱹᱞᱤᱧᱟᱜ ᱧᱩᱛᱩᱢ ᱫᱚ ᱱᱟᱦᱟᱜ ᱥᱚᱱᱟᱛᱚᱱ ᱢᱟᱨᱰᱤ᱾ ᱟᱞᱮ ᱫᱚ ᱫᱤᱥᱚᱢ ᱫᱚ ᱢᱚᱭᱩᱨᱵᱷᱚᱸᱡᱽ ᱜᱮ, ᱠᱤᱱᱛᱩ ᱱᱚᱣᱟ ᱡᱮ ᱢᱚᱭᱩᱨᱵᱷᱚᱸᱡᱽ ᱨᱮᱱᱟᱜ ᱚᱱᱟ ᱵᱩᱨᱩ ᱯᱟᱨᱚᱢ ᱡᱟᱦᱟᱸ ᱵᱟᱢᱚᱱ ᱜᱷᱟᱹᱴᱤ ᱠᱚ ᱢᱮᱱᱟ, ᱚᱱᱟ ᱵᱩᱨᱩ ᱦᱟᱱᱟ ᱥᱟᱦᱟ ᱥᱮᱫ ᱨᱮ ᱟᱞᱮᱭᱟᱜ ᱫᱤᱥᱚᱢ ᱫᱚ᱾ ᱟᱹᱛᱩ ᱧᱩᱛᱩᱢ ᱫᱚ ᱛᱟᱹᱞᱤᱧ ᱟᱢᱫᱟᱵᱮᱰᱟ᱾ ᱪᱮᱫ ᱦᱩᱭᱩᱜ ᱠᱟᱱᱟ ᱚᱸᱰᱮ? ᱛᱮᱦᱮᱧ ᱫᱚ ᱱᱟᱦᱟᱜ ᱱᱚᱜᱼᱚᱭ ᱠᱷᱚᱲᱤᱭᱟᱥᱳᱲ ᱡᱚᱢᱩᱱᱟ ᱵᱚᱰᱥᱟᱭ ᱵᱞᱚᱠ ᱨᱮᱵᱚ ᱢᱤᱫᱩᱱ, ᱢᱟᱱᱮ ᱱᱚᱜᱼᱚᱭ ᱵᱚ ᱡᱟᱣᱨᱟ ᱟᱠᱟᱱᱟ᱾ ᱱᱤᱛᱚᱜ ᱫᱚ ᱪᱟᱸᱫᱚ ᱦᱟᱹᱥᱩᱨ ᱵᱮᱲᱟ ᱠᱟᱱᱟ᱾ ᱟᱫᱚ ᱛᱮᱦᱮᱧ ᱫᱚ ᱱᱚᱜᱼᱚᱭ ᱡᱮ ᱥᱟᱶᱛᱟ ᱥᱩᱥᱟᱹᱨ ᱢᱟᱱᱮ ᱜᱚᱢᱠᱮ ᱥᱟᱢᱥᱩᱱᱫᱚᱨ ᱦᱟᱸᱥᱫᱟ ᱦᱮᱢᱵᱨᱚᱢ ᱜᱚᱢᱠᱮ ᱛᱟᱹᱠᱤᱱᱟᱜ ᱡᱟᱱᱟᱢ ᱢᱟᱦᱟ ᱱᱚᱰᱮ ᱯᱟᱞᱚᱱᱚᱜ ᱠᱟᱱᱟ᱾ ᱮᱱᱟᱝ ᱥᱮᱛᱟᱜ ᱫᱚ ᱵᱚᱸᱜᱟ ᱵᱩᱨᱩ ᱠᱚ ᱦᱩᱭᱮᱱᱟ, ᱥᱮᱛᱟᱜ 10 ᱴᱟᱲᱟᱝ ᱠᱷᱚᱱ 12 ᱴᱟᱲᱟᱝ ᱦᱟᱹᱵᱤᱡ᱾ ᱱᱤᱛᱚᱜ ᱫᱚ ᱱᱟᱦᱟᱜ ᱟᱹᱭᱩᱵ ᱪᱟᱸᱫᱚ ᱦᱟᱹᱥᱩᱨ ᱵᱮᱲᱟ ᱨᱮ ᱱᱚᱜᱼᱚᱭ ᱨᱟᱹᱥᱠᱟᱹ ᱨᱚᱢᱚᱡᱽ ᱟᱹᱠᱤᱱᱟᱜ ᱱᱚᱰᱮ ᱱᱚᱜᱼᱚᱭ ᱯᱩᱨᱟᱹ ᱢᱩᱴᱷᱟᱹᱱ ᱥᱩᱨ ᱨᱮ ᱩᱱᱠᱤᱱ ᱫᱚ ᱱᱟᱦᱟᱜ ᱟᱫᱚ ᱢᱟᱱᱮ ᱟᱹᱠᱤᱱᱟᱜ ᱠᱚᱨᱢᱚ ᱡᱚᱜᱚ ᱢᱟᱠᱤᱱ ᱛᱟᱦᱮᱸ ᱠᱟᱱᱟ ᱠᱤᱱ, ᱢᱤᱫᱴᱟᱝ ᱢᱟᱥᱴᱚᱨ ᱠᱤᱱ ᱛᱟᱦᱮᱸ ᱠᱟᱱᱟ᱾ ᱟᱫᱚ ᱢᱟᱥᱴᱚᱨ ᱢᱟᱥᱴᱚᱨ ᱛᱮ ᱜᱤᱫᱽᱨᱟᱹ ᱠᱚ ᱯᱟᱲᱦᱟᱣ ᱥᱟᱶ ᱥᱟᱶᱛᱮ ᱥᱟᱶᱛᱟ ᱨᱮᱭᱟᱜ ᱦᱚᱸ ᱟᱹᱰᱤ ᱩᱛᱟᱹᱨ ᱡᱤᱱᱤᱥ ᱠᱤᱱ ᱢᱮᱱ ᱦᱚᱴᱚ ᱟᱠᱟᱫᱼᱟ, ᱵᱷᱟᱹᱜᱤ ᱵᱷᱟᱹᱜᱤ ᱡᱤᱱᱤᱥ, ᱟᱨ ᱚᱞ ᱦᱚᱸᱠᱤᱱ ᱚᱞ ᱦᱚᱴᱚ ᱟᱠᱟᱫᱼᱟ᱾ ᱟᱹᱰᱤᱜᱟᱱ ᱠᱟᱹᱦᱱᱤ, ᱟᱹᱰᱤᱜᱟᱱ ᱢᱟᱱᱮ ᱰᱨᱟᱢᱟ, ᱟᱹᱰᱤᱜᱟᱱ ᱵᱚᱦᱤ ᱯᱩᱛᱷᱤ ᱮᱢᱟᱱ ᱛᱮᱢᱟᱱ ᱠᱤᱱ ᱚᱞ ᱟᱠᱟᱫᱼᱟ᱾ ᱠᱤᱪᱷᱤ ᱜᱟᱱ ᱫᱚ ᱪᱷᱟᱯᱟ ᱟᱠᱟᱱᱟ, ᱠᱤᱪᱷᱤ ᱜᱟᱱ ᱫᱚ ᱵᱟᱝ ᱪᱷᱟᱯᱟ ᱟᱠᱟᱱᱟ, ᱚᱱᱠᱟ ᱢᱮᱱᱟᱜᱼᱟ᱾ ᱚᱱᱟᱛᱮ ᱱᱟᱦᱟᱜ ᱟᱫᱚ ᱱᱩᱠᱤᱱ ᱫᱚ ᱥᱟᱶᱛᱟ ᱥᱩᱥᱟᱹᱨᱤᱭᱟᱹ ᱥᱟᱢᱥᱩᱱᱫᱚᱨ ᱦᱮᱢᱵᱨᱚᱢ ᱠᱚ ᱢᱮᱛᱟ ᱠᱤᱱ ᱠᱟᱱᱟ᱾ ᱩᱱᱠᱤᱱᱟᱜ ᱡᱟᱱᱟᱢ ᱢᱟᱦᱟ ᱫᱚ ᱛᱮᱦᱮᱧ ᱫᱤᱱ ᱜᱮ 10 ᱮᱯᱨᱤᱞ 1908 ᱨᱮ ᱦᱩᱭ ᱞᱮᱱᱟ ᱟᱨ ᱩᱱᱠᱤᱱ ᱫᱚᱠᱤᱱ ᱜᱚᱡ ᱵᱩᱨᱩ ᱞᱮᱱᱟ 1991 ᱢᱟᱹᱥᱤᱦᱟ ᱨᱮ᱾ ᱡᱚᱦᱟᱨ᱾ ᱱᱩᱠᱩ ᱱᱚᱰᱮ ᱡᱟᱦᱟᱸ ᱛᱤᱱᱟᱹᱜ ᱥᱟᱱᱟᱢ ᱦᱚᱲ ᱱᱚᱰᱮ ᱵᱚᱱ ᱧᱮᱞᱮᱫ ᱠᱚᱫᱚ, ᱱᱩᱠᱩ ᱫᱚ ᱛᱮᱦᱮᱧ ᱱᱚᱣᱟ ᱡᱩᱞᱩᱜ ᱡᱩᱜᱽᱱᱟ ᱥᱟᱶᱛᱟ ᱢᱤᱫᱩᱱ ᱨᱮ ᱢᱟᱹᱱ ᱥᱟᱨᱦᱟᱣ ᱠᱚ ᱧᱟᱢ ᱟᱠᱟᱫᱼᱟ᱾ ᱛᱚ ᱪᱮᱫ ᱠᱷᱟᱹᱛᱤᱨ ᱠᱚ ᱧᱟᱢ ᱟᱠᱟᱫᱼᱟ, ᱪᱮᱫ ᱠᱷᱟᱹᱛᱤᱨ ᱵᱟᱝᱟ, ᱟᱠᱚ ᱜᱮᱵᱚᱱ ᱠᱩᱞᱤ ᱠᱚᱣᱟ᱾ ᱜᱚᱢᱠᱮ ᱡᱚᱦᱟᱨ ᱜᱮ᱾ ᱡᱚᱦᱟᱨ ᱜᱮ ᱜᱚᱢᱠᱮ᱾ ᱟᱜᱽᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧ ᱫᱷᱟᱱᱟᱨᱟᱢ ᱦᱮᱢᱵᱨᱚᱢ᱾ ᱱᱚᱣᱟ ᱢᱟᱹᱱ ᱥᱤᱨᱯᱟᱹ ᱯᱮ ᱧᱟᱢ ᱠᱮᱫᱟ, ᱪᱮᱫᱟᱜ ᱯᱮ ᱧᱟᱢ ᱠᱮᱫᱟ? ᱟᱫᱚ ᱡᱟᱦᱳ, ᱟᱹᱞᱤᱧ ᱫᱚ ᱥᱮᱫᱟᱭ ᱡᱟᱛᱨᱟ ᱯᱟᱨᱴᱤ ᱨᱮᱞᱤᱧ ᱛᱟᱦᱮᱸ ᱠᱟᱱᱟ ᱦᱤᱥᱟᱹᱵ ᱛᱮ, ᱟᱫᱚ ᱚᱱᱟ ᱦᱤᱥᱟᱹᱵ ᱛᱮ ᱛᱮᱦᱮᱧ ᱱᱚᱣᱟ ᱯᱮᱱᱰᱮᱞ ᱛᱮᱠᱚ ᱦᱚᱦᱚ ᱟᱠᱟᱫ ᱞᱤᱧᱟ᱾ ᱪᱮᱫ ᱠᱚᱯᱮ ᱡᱟᱛᱨᱟᱭᱮᱫ ᱛᱟᱦᱮᱸᱫ? ᱟᱵᱚ ᱥᱚᱢᱟᱡᱽ ᱤᱫᱤ ᱠᱟᱛᱮ ᱜᱮ᱾ ᱪᱮᱫ ᱯᱚᱛᱚᱵ ᱧᱩᱛᱩᱢ ᱠᱚ? ᱯᱚᱛᱚᱵ ᱧᱩᱛᱩᱢ ᱪᱷᱩᱴᱠᱤ ᱟᱭᱳ᱾ ᱟᱨ ᱪᱮᱫ ᱠᱚ? ᱚᱱᱟ ᱥᱟᱶᱨᱮ ᱢᱟᱨᱥᱟᱞ ᱰᱟᱦᱟᱨ ᱦᱚᱸ ᱛᱟᱦᱮᱸ ᱠᱟᱱᱟ, ᱡᱟᱱᱟᱢ ᱫᱤᱥᱚᱢ ᱢᱮᱱᱟᱜᱼᱟ, ᱟᱨᱦᱚᱸ ᱤᱛᱤᱦᱟᱥ ᱦᱩᱭᱩᱜ ᱠᱟᱱᱟ, ᱚᱱᱟ ᱦᱚᱸ ᱢᱤᱫᱴᱟᱝ᱾ ᱪᱮᱫ ᱵᱤᱱ ᱨᱩ ᱞᱮᱫ ᱛᱟᱦᱮᱸᱫ? ᱟᱹᱞᱤᱧ ᱫᱚ ᱦᱤᱨᱳᱭᱤᱱ ᱞᱤᱧ ᱨᱩᱭᱮᱫ ᱛᱟᱦᱮᱸᱫ ᱡᱚᱛᱚ ᱵᱚᱦᱤ ᱨᱮᱜᱮ᱾ ᱟᱨ ᱢᱟᱹᱱ ᱥᱟᱨᱦᱟᱣ ᱫᱚ ᱚᱠᱚᱭ ᱮᱢᱟᱫ ᱵᱤᱱᱟ? ᱡᱩᱞᱩᱜ ᱡᱩᱜᱽᱱᱟ ᱠᱚᱢᱤᱴᱤ ᱱᱟᱦᱟᱜ ᱠᱚ ᱮᱢᱟᱫ ᱵᱤᱱᱟ᱾ ᱠᱚᱢᱤᱴᱤ ᱫᱚ ᱛᱮᱦᱮᱧ ᱫᱚ ᱦᱟᱸᱜ ᱟᱹᱞᱤᱧ ᱫᱚ ᱯᱩᱨᱱᱚ ᱪᱚᱱᱫᱨᱚ ᱤᱫᱤ ᱠᱟᱛᱮ ᱜᱮ ᱱᱟᱦᱟᱜ ᱟᱫᱚ ᱦᱚᱦᱚ ᱟᱠᱟᱫ ᱞᱤᱧᱟᱹ᱾ ᱩᱱᱤ ᱜᱮ ᱱᱟᱦᱟᱜ ᱢᱮᱱᱟᱜ ᱵᱤᱱᱟ᱾ ᱦᱳᱭ᱾ ᱟᱹᱰᱤ ᱟᱭᱢᱟ ᱥᱟᱨᱦᱟᱣ᱾ ᱡᱟᱦᱟᱸ ᱱᱩᱠᱤᱱ ᱫᱚ ᱱᱟᱦᱟᱜ ᱟᱹᱠᱤᱱᱟᱜ ᱡᱟᱦᱟᱸ ᱛᱤᱱᱟᱹᱜ ᱱᱟᱦᱟᱜ ᱡᱟᱛᱨᱟ ᱞᱮᱫᱼᱟ ᱠᱤᱱ ᱥᱮᱫᱟᱭ ᱡᱩᱜᱽ ᱨᱮᱱᱟᱜ ᱠᱟᱛᱷᱟ, ᱛᱚ ᱱᱩᱠᱤᱱ ᱫᱚ ᱦᱤᱨᱳᱭᱤᱱ ᱱᱟᱦᱟᱜ ᱠᱤᱱ ᱨᱳᱞᱮᱫ ᱛᱟᱦᱮᱸᱫ᱾ ᱟᱨ ᱡᱷᱚᱛᱚ ᱵᱚᱦᱤ ᱨᱮᱜᱮ ᱦᱤᱨᱳᱭᱤᱱ ᱱᱟᱦᱟᱜ ᱠᱤᱱ ᱨᱳᱞᱮᱫ ᱛᱟᱦᱮᱸᱫ, ᱟᱨ ᱱᱤᱛᱚᱜ ᱦᱚᱸ ᱦᱤᱨᱳᱭᱤᱱ ᱞᱮᱠᱟ ᱜᱮᱠᱤᱱ ᱧᱮᱞᱚᱜ ᱠᱟᱱᱟ ᱱᱟᱦᱟᱜ᱾ ᱚᱱᱠᱟ ᱞᱮᱠᱟᱛᱮ ᱱᱤᱛᱚᱜ ᱟᱨ ᱢᱤᱫ ᱦᱚᱲ ᱜᱚᱢᱠᱮ ᱱᱚᱰᱮ ᱠᱤᱱ ᱛᱤᱸᱜᱩ ᱠᱟᱱᱟ, ᱩᱱᱠᱤᱱ ᱵᱚᱱ ᱠᱩᱞᱤ ᱠᱤᱱᱟ᱾ ᱜᱚᱢᱠᱮ ᱡᱚᱦᱟᱨ ᱜᱮ᱾ ᱡᱚᱦᱟᱨ ᱜᱮ ᱟᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧ ᱫᱚ ᱠᱟᱨᱟᱱ ᱠᱤᱥᱠᱩ᱾ ᱦᱚᱸ, ᱟᱹᱵᱤᱱ ᱫᱚ ᱪᱮᱫ ᱚᱱᱠᱟ ᱯᱚᱛᱚᱵ ᱟᱹᱞᱤᱧ ᱞᱤᱧ ᱨᱳᱞ ᱞᱮᱜᱼᱟ᱾ ᱦᱚᱸ᱾ ᱢᱟᱱᱮ ᱡᱟᱱᱟᱢ ᱫᱤᱥᱚᱢ ᱨᱮ ᱨᱳᱞ ᱞᱮᱜᱼᱟ᱾ ᱟᱹᱞᱤᱧ ᱫᱚ ᱞᱤᱧ ᱨᱳᱞ ᱞᱮᱜᱼᱟ ᱫᱚ᱾ ᱦᱚᱸ, ᱪᱮᱫ ᱯᱚᱛᱚᱵ ᱠᱚᱵᱤᱱ ᱡᱟᱱᱟᱢ ᱫᱤᱥᱚᱢ ᱫᱚ ᱦᱟᱱᱮ ᱤᱭᱟᱹ᱾ ᱦᱚᱸ, ᱪᱮᱫ ᱯᱚᱛᱚᱵ? ᱵᱟᱝ, ᱦᱟᱯᱮ ᱱᱟ ᱚᱸᱰᱮ ᱡᱟᱱᱟᱢ ᱫᱤᱥᱚᱢ ᱞᱤᱧ ᱨᱳᱞ ᱞᱮᱜᱼᱟ ᱡᱮ᱾ ᱦᱚᱸ, ᱪᱮᱫ ᱵᱤᱱ ᱨᱳᱞ ᱞᱮᱜᱼᱟ? ᱦᱟᱱᱟ ᱤᱭᱟᱹ, ᱚᱠᱟᱭᱟ, ᱚᱠᱟ ᱤᱭᱟᱹ ᱠᱟᱱᱟ? ᱥᱟᱲᱜᱟ ᱰᱟᱠᱟᱛ᱾ ᱦᱳᱭ᱾ ᱥᱟᱲᱜᱟ ᱰᱟᱠᱟᱛ ᱫᱚ ᱵᱟᱝ᱾ ᱚᱱᱟ ᱫᱚ ᱵᱟᱝᱟ᱾ ᱟᱹᱞᱤᱧ ᱠᱤᱥᱠᱩ ᱨᱟᱡᱽ, ᱤᱭᱟᱹ᱾ ᱦᱳᱭ, ᱩᱱᱠᱩ ᱤᱭᱟᱹ, ᱪᱤᱞᱤ ᱠᱚ ᱢᱮᱛᱟ ᱠᱚᱣᱟ ᱟᱵᱚ? ᱟᱹᱞᱤᱧ ᱫᱚ ᱢᱟᱱᱮ ᱦᱟᱸᱰᱮ ᱨᱟᱡᱽ, ᱤᱭᱟᱹ, ᱦᱳᱭ᱾ ᱦᱳᱭ, ᱟᱹᱞᱤᱧ ᱫᱚ ᱦᱟᱸᱰᱮ ᱞᱤᱧ ᱪᱷᱚᱲᱚᱱᱟᱭᱟ, ᱵᱩᱡᱷᱟᱹᱣ ᱟᱹᱞᱤᱧ ᱫᱚ, ᱵᱩᱡᱷᱟᱹᱣ᱾ ᱚ, ᱟᱹᱵᱤᱱ ᱫᱚ ᱚᱱᱟ ᱠᱷᱚᱞᱱᱟᱭᱚᱠ ᱠᱚ, ᱵᱷᱤᱞᱤᱭᱟᱱ᱾ ᱦᱳᱭ, ᱵᱷᱤᱞᱤᱭᱟᱱ, ᱵᱷᱤᱞᱤᱭᱟᱱ, ᱵᱷᱤᱞᱤᱭᱟᱱ᱾ ᱵᱷᱤᱞᱤᱭᱟᱱ ᱵᱤᱱ ᱞᱟᱹᱭᱮᱫ ᱛᱟᱦᱮᱸᱫ᱾ ᱛᱚ, ᱩᱱ ᱥᱚᱢᱚᱭ ᱨᱮ ᱪᱮᱫ ᱞᱮᱠᱟ ᱯᱮ ᱡᱟᱛᱨᱟᱭᱮᱫ ᱛᱟᱦᱮᱸᱫ, ᱠᱟᱹᱴᱤᱡ ᱵᱤᱱ ᱞᱟᱹᱭ ᱧᱚᱜᱟ? ᱟᱪᱪᱷᱟ, ᱩᱱ ᱡᱚᱦᱚᱜ ᱞᱤᱧ ᱡᱟᱛᱨᱟ ᱞᱮᱜᱼᱟ, ᱚᱠᱟ ᱞᱮᱠᱟ? ᱦᱳᱭ, ᱦᱳᱭ᱾ ᱟᱹᱞᱤᱧ ᱨᱟᱡᱽᱤᱡ ᱦᱚᱯᱚᱱ ᱮᱨᱟ ᱦᱚᱧ ᱤᱫᱤᱭᱮᱭᱟ᱾ ᱦᱚᱸ᱾ ᱩᱱᱤ ᱦᱚᱸᱞᱤᱧ ᱤᱫᱤᱭᱮᱭᱟ᱾ ᱟᱨ ᱵᱟᱠᱷᱟᱱ ᱫᱚ? ᱛᱟᱯᱚᱨᱮ ᱱᱟᱹᱭ ᱨᱟᱡᱽ ᱴᱷᱮᱱ ᱩᱱᱤ ᱨᱟᱡᱽ ᱦᱚᱯᱚᱱ ᱤᱧ ᱤᱫᱤᱭᱟ, ᱛᱟᱦᱞᱮ ᱱᱟᱹᱭ ᱨᱟᱡᱽ ᱴᱷᱮᱱ ᱟᱨᱦᱚᱸᱧ ᱵᱚᱞᱚᱱᱟ᱾ ᱛᱟᱦᱞᱮ ᱞᱟᱥᱴ ᱨᱮ ᱱᱟᱦᱟᱜ ᱦᱚᱸ ᱡᱩᱫᱤᱢ ᱛᱚᱞᱟᱥ ᱧᱟᱢᱟᱢ ᱯᱷᱩᱨᱜᱟᱹᱞ ᱞᱟᱲᱟᱣᱱᱟ ᱟᱸᱫᱳᱲ ᱨᱮᱱᱟᱜ ᱱᱟᱜᱟᱢ, ᱵᱨᱤᱴᱤᱥ ᱤᱝᱨᱮᱡᱽ ᱥᱟᱦᱮᱵᱽ ᱠᱚᱣᱟᱜ ᱨᱚᱰᱚᱡ ᱠᱚᱪᱞᱚᱱ ᱱᱟᱦᱟᱪᱟᱨ ᱥᱟᱥᱮᱛ ᱡᱚᱦᱚᱨ ᱨᱮᱱᱟᱜ ᱠᱟᱛᱷᱟ ᱟᱹᱪᱩᱨ ᱵᱟᱲᱟᱜᱼᱟ ᱦᱚᱲ ᱦᱚᱯᱚᱱ ᱠᱚᱣᱟᱜ ᱢᱚᱪᱟ ᱠᱟᱛᱷᱟ ᱠᱚᱨᱮ᱾ ᱞᱤᱞ ᱪᱟᱥ ᱴᱷᱟᱶ ᱥᱮ ᱞᱤᱞ ᱪᱟᱥ ᱨᱮᱱᱟᱜ ᱰᱟᱹᱦᱤ ᱦᱚᱸ ᱢᱮᱱᱟᱜᱼᱟ, ᱞᱤᱞ ᱰᱟᱹᱦᱤ ᱥᱮ ᱱᱤᱞ ᱰᱟᱹᱦᱤ᱾ ᱱᱚᱣᱟ ᱫᱟᱨᱚᱣᱟᱜ ᱨᱮᱜᱮ ᱵᱷᱟᱨᱚᱛ ᱫᱤᱥᱚᱢ ᱯᱷᱩᱨᱜᱟᱹᱞ ᱮᱱ ᱥᱮᱨᱢᱟ ᱜᱮ ᱵᱮᱨᱮᱫ ᱨᱟᱠᱟᱵ ᱞᱮᱱᱟ ᱥᱟᱞᱵᱚᱱᱤ ᱯᱨᱟᱛᱷᱚᱢᱤᱠ ᱵᱤᱫᱽᱫᱟᱞᱚᱭ᱾ ᱱᱟᱦᱟᱜ ᱛᱮᱫᱚ ᱵᱟᱝ ᱦᱟᱹᱴᱤᱧ ᱢᱮᱫᱽᱱᱤᱯᱩᱨ ᱦᱚᱱᱚᱛ, ᱱᱟᱦᱟᱜ ᱫᱚ ᱦᱚᱱᱚᱛ ᱦᱟᱹᱴᱤᱧ ᱠᱟᱛᱮ ᱦᱩᱭ ᱟᱠᱟᱱᱟ ᱡᱷᱟᱲᱜᱨᱟᱢ ᱦᱚᱱᱚᱛ᱾ ᱱᱚᱭᱟᱜᱨᱟᱢ ᱵᱚᱱᱚᱛ ᱨᱮᱜᱮ ᱢᱮᱱᱟᱜᱼᱟ ᱥᱟᱞᱵᱚᱱᱤ ᱟᱛᱳ ᱨᱮ ᱥᱟᱞᱵᱚᱱᱤ ᱯᱨᱟᱛᱷᱚᱢᱤᱠ ᱵᱤᱫᱽᱫᱟᱞᱚᱭ, ᱡᱟᱦᱟᱸ ᱫᱚ ᱵᱷᱟᱨᱚᱛ ᱫᱤᱥᱚᱢ ᱯᱷᱩᱨᱜᱟᱹᱞᱚᱜ ᱥᱮᱨᱢᱟ ᱜᱮ ᱵᱮᱨᱮᱫ ᱨᱟᱠᱟᱵ ᱞᱮᱱᱟ ᱤᱝᱨᱮᱡᱤ 1847 ᱥᱟᱞ ᱨᱮ᱾ ᱱᱚᱣᱟ ᱯᱨᱟᱛᱷᱚᱢᱤᱠ ᱵᱤᱫᱽᱫᱟᱞᱚᱭ ᱫᱚ ᱟᱹᱰᱤ ᱢᱟᱨᱮᱭᱟᱱᱟᱜ ᱠᱟᱱᱟ᱾ ᱥᱟᱱᱛᱟᱲ ᱦᱚᱯᱚᱱᱟᱜ ᱠᱷᱚᱞᱟᱴ ᱫᱤᱥᱚᱢ ᱨᱮᱫᱚ᱾ ᱜᱚᱴᱟ ᱯᱟᱠᱟᱲ ᱵᱤᱨ ᱞᱟᱴᱟ, ᱨᱩᱠᱷᱟᱹ ᱥᱩᱠᱷᱟᱹ, ᱯᱩᱸᱰ ᱟᱨᱟᱜ ᱦᱟᱥᱟ᱾ ᱯᱟᱹᱦᱤᱞ ᱫᱚ ᱧᱩ ᱫᱟᱜ ᱨᱮᱱᱟᱜ ᱟᱹᱰᱤ ᱟᱱᱟᱴ ᱛᱟᱦᱮᱸ ᱠᱟᱱᱟ᱾ ᱦᱟᱨᱠᱮᱛ ᱥᱟᱥᱮᱛ ᱛᱟᱞᱟ ᱨᱮᱸᱜᱮᱡ ᱛᱮᱛᱟᱝ ᱡᱟᱞᱟ ᱨᱮ ᱛᱟᱦᱮᱸ ᱠᱟᱱᱟ ᱢᱟᱹᱱᱢᱤᱭᱟᱜ ᱵᱟᱧᱪᱟᱜ ᱛᱟᱦᱮᱱ ᱡᱤᱭᱚᱱ ᱦᱚᱨᱟ᱾ ᱚᱱᱠᱟᱱ ᱦᱟᱞᱚᱛ ᱨᱮᱜᱮ ᱵᱮᱨᱮᱫ ᱨᱟᱠᱟᱵ ᱞᱮᱱᱟ ᱵᱷᱟᱨᱚᱛ ᱯᱷᱩᱨᱜᱟᱹᱞ ᱮᱱ ᱥᱮᱨᱢᱟ ᱜᱮ ᱥᱟᱞᱵᱚᱱᱤ ᱯᱨᱟᱛᱷᱚᱢᱤᱠ ᱵᱤᱫᱽᱫᱟᱞᱚᱭ᱾ ᱵᱤᱫᱽᱫᱟᱞᱚᱭ ᱵᱮᱨᱮᱫ ᱨᱟᱠᱟᱵ ᱛᱟᱭᱚᱢ ᱨᱮ ᱡᱟᱦᱟᱸᱭ ᱠᱚᱣᱟᱜ ᱮᱱᱮᱢ ᱛᱟᱦᱮᱸ ᱠᱟᱱᱟ, ᱚᱱᱟ ᱠᱚ ᱢᱩᱫᱽᱨᱮ ᱢᱤᱫ ᱦᱚᱲ ᱫᱚᱭ ᱛᱟᱦᱮᱸ ᱠᱟᱱᱟ ᱥᱟᱞᱵᱚᱱᱤ ᱟᱛᱳ ᱨᱤᱱᱤᱡ ᱜᱮ ᱥᱚᱱᱟᱛᱚᱱ ᱦᱮᱢᱵᱽᱨᱚᱢ᱾ ᱥᱟᱞᱵᱚᱱᱤ ᱯᱨᱟᱛᱷᱚᱢᱤᱠ ᱵᱤᱫᱽᱫᱟᱞᱚᱭ ᱚᱲᱟᱜ ᱦᱟᱥᱟ ᱠᱷᱚᱱ ᱯᱟᱠᱟ ᱚᱲᱟᱜ ᱨᱮ ᱟᱹᱨᱩ ᱯᱷᱮᱨᱟᱣ ᱟᱠᱟᱱᱟ᱾ ᱚᱠᱛᱚ ᱦᱚᱸ ᱵᱚᱫᱚᱞ ᱟᱠᱟᱱᱟ᱾ ᱥᱟᱞᱵᱚᱱᱤ ᱯᱨᱟᱛᱷᱚᱢᱤᱠ ᱵᱤᱫᱽᱫᱟᱞᱚᱭ ᱨᱮ ᱥᱮᱴᱮᱨ ᱟᱠᱟᱱᱟ ᱵᱤᱡᱽᱞᱤ ᱵᱟᱹᱛᱤ, ᱧᱩ ᱫᱟᱜ᱾ ᱚᱱᱟ ᱵᱤᱫᱽᱫᱟᱞᱚᱭ ᱨᱮᱜᱮ ᱢᱤᱰ ᱰᱮ ᱢᱤᱞ ᱡᱚᱢ ᱚᱠᱛᱚ ᱥᱮᱴᱮᱨ ᱞᱮᱱᱟ ᱥᱟᱨ ᱥᱟᱹᱜᱩᱱ ᱴᱤᱵᱷᱤ ᱨᱮᱱᱟᱜ ᱠᱮᱢᱮᱨᱟ᱾ ᱫᱮᱞᱟ ᱵᱚᱱ ᱱᱤᱛᱚᱜ ᱫᱚ ᱚᱱᱟ ᱪᱚᱞᱚᱱ ᱪᱤᱛᱟᱹᱨ ᱜᱮᱵᱚᱱ ᱧᱮᱞ ᱜᱚᱫ ᱞᱮᱜᱮ᱾ ᱡᱷᱟᱲᱜᱨᱟᱢ ᱡᱮᱞᱟ ᱥᱟᱞᱵᱚᱱᱤ ᱠᱷᱚᱱ ᱥᱟᱹᱜᱩᱱ ᱠᱷᱚᱵᱚᱨ ᱨᱮ ᱥᱩᱨᱮᱱᱫᱨᱚᱱᱟᱛᱷ ᱦᱮᱢᱵᱽᱨᱚᱢ᱾ ᱱᱤᱛᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾